ᱦᱮᱞᱳ᱾ ᱦᱮᱸ ᱫᱟᱫᱟ᱾ ᱦᱳᱭ, ᱢᱮᱱᱮᱫ ᱛᱟᱦᱮᱸ ᱞᱤᱧ, ᱴᱟᱣᱟᱨ ᱮᱱᱟᱝ ᱢᱟ ᱵᱟᱭ ᱧᱟᱢᱮᱫᱼᱟ, ᱱᱚᱛᱮ ᱮᱴᱟᱜ ᱥᱮᱫ ᱚᱱᱟ ᱰᱤᱭᱩᱴᱤ ᱞᱮᱠᱟ ᱠᱟᱹᱢᱤ ᱨᱮ ᱢᱮᱱᱟᱜ ᱵᱚᱱᱟ᱾ ᱟᱪᱪᱷᱟ᱾ ᱛᱚ, ᱚᱱᱟ ᱛᱮᱜᱮ ᱴᱟᱣᱟᱨ ᱱᱟᱦᱟᱜ ᱵᱟᱭ ᱧᱟᱢ ᱫᱷᱟᱨᱟ ᱜᱚᱫᱮᱜᱼᱟ᱾ ᱟᱪᱪᱷᱟ, ᱦᱳᱭ, ᱦᱳᱭ᱾ ᱟᱫᱚ ᱡᱟᱦᱟᱸ ᱟᱹᱵᱤᱱ ᱵᱤᱱ ᱞᱟᱹᱭᱮᱫᱼᱟ ᱵᱷᱤᱰᱤᱭᱳ ᱱᱟᱦᱟᱜ ᱰᱤᱞᱤᱴ ᱨᱮᱭᱟᱜ, ᱟᱫᱚ ᱵᱷᱤᱰᱤᱭᱳ ᱵᱮᱱᱟᱣ ᱠᱟᱛᱮ ᱡᱩᱫᱤ ᱦᱩᱭᱛᱚ ᱵᱟᱹᱲᱤᱡ ᱟᱠᱟᱱ ᱜᱮᱭᱟ, ᱵᱷᱩᱞ ᱟᱠᱟᱱ ᱜᱮᱭᱟ, ᱡᱟᱦᱟᱸ ᱠᱚᱨᱮ ᱱᱟᱦᱟᱜ ᱚᱱᱠᱟ ᱫᱚ ᱵᱟᱭ ᱢᱤᱥᱴᱮᱠ ᱦᱩᱭ ᱟᱠᱟᱱ ᱜᱮᱭᱟ ᱡᱩᱫᱤ ᱱᱟᱦᱟᱜ, ᱟᱫᱚ ᱡᱩᱫᱤ ᱡᱟᱦᱟᱸ ᱠᱚᱨᱮ ᱵᱟᱹᱲᱤᱡ ᱢᱮᱱᱟᱜ ᱟᱠᱟᱫ ᱠᱷᱟᱱ ᱚᱱᱟ ᱟᱹᱵᱤᱱ ᱞᱟᱹᱭ ᱵᱤᱱ, ᱟᱹᱞᱤᱧ ᱡᱮᱢᱚᱱ ᱵᱷᱤᱰᱤᱭᱳ ᱵᱟᱝ ᱰᱤᱞᱤᱴ ᱠᱟᱛᱮ ᱟᱹᱞᱤᱧ ᱱᱚᱛᱮ ᱠᱷᱚᱱ ᱵᱚᱨᱚᱝ ᱞᱤᱧ ᱢᱮᱱᱟ ᱡᱮ ᱱᱚᱣᱟ ᱱᱚᱝᱠᱟ ᱥᱟᱹᱦᱤ ᱟᱠᱟᱱᱟ, ᱵᱷᱩᱞ ᱟᱠᱟᱱᱟ ᱢᱮᱱᱛᱮ ᱠᱤᱪᱷᱩ ᱚᱱᱠᱟᱱᱟᱜ ᱠᱟᱛᱷᱟ ᱢᱮᱱ ᱜᱟᱱᱚᱜᱼᱟ᱾ ᱵᱟᱝᱜᱮ, ᱤᱧ ᱫᱚ ᱵᱟᱹᱧ ᱢᱮᱱᱟ᱾ ᱚᱱᱟ ᱥᱚᱢᱯᱩᱨᱱᱚ ᱵᱷᱤᱰᱤᱭᱳ, ᱚᱱᱟ ᱫᱚ ᱵᱷᱩᱞ ᱜᱮᱛᱟ ᱵᱤᱱᱟ᱾ ᱥᱚᱢᱯᱩᱨᱱᱚ ᱵᱷᱤᱰᱤᱭᱳ ᱜᱮ ᱰᱤᱞᱤᱴ ᱵᱤᱱ, ᱟᱨ ᱵᱟᱠᱷᱟᱱ ᱫᱚ ᱚᱱᱟ ᱨᱮᱱᱟᱜ ᱯᱨᱚᱢᱟᱬ ᱫᱮᱠᱷᱟᱣ᱾ ᱟᱫᱚ ᱯᱨᱚᱢᱟᱬ ᱢᱟ ᱱᱟᱦᱟᱜ ᱚᱱᱮ ᱡᱟᱦᱟᱸ ᱛᱤᱱᱟᱹᱜ ᱵᱷᱤᱰᱤᱭᱳ ᱨᱮ ᱮᱢ ᱟᱠᱟᱱᱟ, ᱚᱱᱟ ᱜᱮ ᱱᱟᱦᱟᱜ ᱯᱨᱚᱢᱟᱬ ᱫᱚ, ᱟᱨ ᱡᱟᱦᱟᱱᱟᱜ ᱯᱨᱚᱢᱟᱬ ᱢᱟ ᱵᱟᱵᱚ ᱫᱮᱠᱷᱟᱣ ᱫᱟᱲᱮᱭᱟᱜᱼᱟ᱾ ᱟᱪᱪᱷᱟ, ᱚᱱᱟ ᱨᱮᱱᱟᱜ ᱯᱨᱚᱢᱟᱬ ᱫᱚ ᱪᱮᱫ? ᱟᱹᱵᱤᱱ ᱵᱤᱱ ᱞᱟᱹᱭᱮᱫ ᱫᱚ ᱟᱹᱞᱤᱧ ᱠᱷᱟᱹᱛᱤᱨ ᱛᱮᱜᱮ ᱩᱱᱤ ᱵᱟᱹᱦᱩ ᱫᱚ ᱵᱟᱭ ᱛᱟᱦᱮᱱ ᱠᱟᱱᱟ, ᱟᱹᱞᱤᱧ ᱜᱮᱞᱤᱧ ᱢᱟᱱᱟᱭᱮ ᱠᱟᱱᱟ, ᱵᱟᱞᱮ ᱫᱚᱦᱚᱭᱮ ᱠᱟᱱᱟ ᱢᱮᱱᱛᱮ᱾ ᱩᱱᱟᱹᱜ ᱥᱟᱸᱜᱮ ᱦᱚᱲ ᱠᱚ ᱛᱟᱦᱮᱸ ᱠᱟᱱ ᱫᱚ, ᱩᱱᱠᱩ ᱫᱚ ᱪᱮᱫ ᱡᱟᱹᱯᱤᱫ ᱞᱮᱫᱼᱟ ᱠᱚ? ᱟᱫᱚ ᱚᱱᱟ ᱢᱟ ᱱᱟᱦᱟᱜ ᱪᱮᱫ ᱞᱤᱧ ᱢᱮᱱᱟ, ᱡᱟᱹᱯᱤᱫ ᱛᱮ ᱦᱳᱭᱛᱳ ᱵᱮᱸᱜᱮᱫ ᱵᱟᱝ, ᱟᱹᱵᱤᱱ ᱚᱸᱰᱮ ᱴᱷᱟᱶ ᱨᱮ ᱵᱟᱹᱵᱤᱱ ᱥᱮᱴᱮᱨ ᱟᱠᱟᱱᱟ᱾ ᱡᱩᱫᱤ ᱩᱱᱠᱩ ᱤᱱᱟᱹᱜ ᱜᱟᱱ ᱦᱚᱲ ᱠᱚ ᱛᱟᱦᱮᱸ ᱠᱟᱱ ᱫᱚ, ᱩᱱᱠᱩ ᱪᱮᱫ ᱠᱚ ᱵᱤᱪᱟᱹᱨ ᱠᱮᱜᱼᱟ, ᱚᱱᱟ ᱠᱤ ᱵᱤᱱ ᱵᱟᱲᱟᱭ ᱠᱮᱜᱼᱟ ᱟᱹᱵᱤᱱ? ᱦᱳᱭ, ᱢᱟ ᱟᱹᱵᱤᱱ ᱢᱮᱱ ᱯᱩᱨᱟᱹᱣ ᱞᱮᱵᱤᱱ, ᱪᱮᱫ ᱠᱚᱵᱤᱱ ᱢᱮᱱᱮᱫᱼᱟ, ᱢᱮᱱ ᱢᱟᱲᱟᱝ ᱞᱮᱵᱤᱱ᱾ ᱦᱳᱭ, ᱟᱹᱵᱤᱱ ᱵᱤᱱ ᱞᱟᱹᱭᱮᱫ ᱫᱚ, ᱟᱹᱵᱤᱱ ᱵᱤᱱ ᱢᱮᱱᱟ, ᱤᱧᱟᱹᱜ ᱢᱚᱱᱮ ᱞᱟᱹᱭᱟ, ᱟᱡ ᱫᱟᱹᱭ ᱟᱡ ᱛᱮᱧᱟᱝ ᱠᱤᱱ ᱢᱮᱛᱟᱭ ᱠᱟᱱᱟ, ᱱᱩᱭ ᱠᱩᱲᱤ ᱫᱚ ᱟᱞᱚᱢ ᱫᱚᱦᱚᱭᱮᱭᱟ᱾ ᱟᱹᱞᱤᱧᱟᱜ ᱢᱚᱱᱮ ᱠᱟᱛᱷᱟ ᱟᱹᱵᱤᱱ ᱵᱤᱱ, ᱪᱮᱫ ᱟᱹᱞᱤᱧᱟᱜ ᱢᱚᱱᱮ ᱠᱟᱛᱷᱟ ᱟᱹᱵᱤᱱ ᱵᱤᱱ ᱟᱸᱡᱚᱢ ᱞᱮᱫᱟ ᱥᱮ ᱟᱹᱞᱤᱧ ᱟᱹᱵᱤᱱ ᱞᱤᱧ ᱞᱟᱹᱭᱟᱫ ᱵᱤᱱ ᱛᱟᱦᱮᱸᱫ? ᱥᱮ ᱩᱱᱤ ᱠᱩᱲᱤ ᱟᱹᱵᱤᱱ ᱮ ᱞᱟᱹᱭᱟᱫ ᱵᱤᱱ ᱛᱟᱦᱮᱸᱫ ᱡᱮ ᱱᱩᱭ ᱠᱷᱟᱹᱛᱤᱨ ᱛᱮᱜᱮ ᱤᱧ ᱫᱚ ᱵᱟᱭ ᱫᱚᱦᱚᱭᱤᱧ ᱠᱟᱱᱟ? ᱦᱳᱭ, ᱟᱫᱚ ᱵᱟᱹᱲᱤᱡ ᱟᱞᱚᱵᱤᱱ ᱢᱚᱱᱮᱭᱟ ᱦᱟᱸᱜ, ᱟᱨ ᱡᱟᱦᱟᱸ ᱟᱹᱵᱤᱱ ᱠᱟᱛᱷᱟ ᱵᱤᱱ ᱮᱦᱚᱵ ᱟᱠᱟᱫ ᱫᱚ ᱟᱹᱞᱤᱧ ᱦᱚᱸ ᱠᱤᱪᱷᱩ ᱫᱚᱞᱤᱧ ᱢᱮᱱ ᱧᱚᱜᱟ᱾ ᱟᱫᱚ ᱦᱚᱸ, ᱦᱩᱭ ᱫᱟᱲᱮᱭᱟᱜᱼᱟ, ᱚᱱᱟ ᱠᱚᱨᱮ ᱡᱩᱫᱤ ᱡᱟᱦᱟᱱᱟᱜ ᱵᱷᱩᱞ ᱢᱮᱱᱟᱜᱼᱟ, ᱚᱱᱟ ᱠᱚᱨᱮ ᱱᱟᱦᱟᱜ ᱤᱠᱟᱹ ᱞᱤᱧ ᱢᱮᱱᱟ, ᱤᱠᱟᱹ ᱞᱤᱧ ᱠᱷᱚᱡᱚᱜᱼᱟ᱾ ᱟᱫᱚ ᱡᱟᱦᱟᱸ ᱟᱹᱵᱤᱱ ᱵᱤᱱ ᱨᱚᱲ ᱠᱟᱱᱟ ᱡᱮ ᱪᱮᱫ ᱯᱨᱚᱢᱟᱬ ᱢᱮᱱᱟᱜᱼᱟ ᱤᱧ ᱤᱫᱤ ᱠᱟᱛᱮ ᱜᱮ ᱵᱟᱹᱲᱤᱡᱚᱜ ᱠᱟᱱᱟᱭ ᱢᱮᱱᱛᱮ, ᱱᱚᱝᱠᱟᱱᱟᱜ ᱡᱟᱦᱟᱸ ᱠᱟᱛᱷᱟ ᱵᱤᱱ ᱞᱟᱹᱭ ᱠᱮᱜᱼᱟ, ᱟᱫᱚ ᱦᱚᱞᱟᱱᱚᱜ ᱢᱤᱫᱴᱟᱝ ᱟᱹᱵᱤᱱᱟᱜ ᱵᱷᱤᱰᱤᱭᱳ ᱦᱚᱸᱞᱤᱧ ᱧᱮᱞ ᱵᱟᱲᱟ ᱧᱚᱜ ᱠᱮᱜᱼᱟ᱾ ᱟᱫᱚ ᱚᱱᱟ ᱨᱮᱦᱚᱸ ᱟᱹᱵᱤᱱ ᱵᱤᱱ ᱨᱚᱲ ᱧᱚᱜ ᱟᱠᱟᱫ ᱜᱮᱭᱟ ᱨᱚᱲ ᱫᱚ, ᱟᱨ ᱠᱤᱪᱷᱩ ᱜᱟᱱ ᱠᱟᱛᱷᱟ ᱫᱚ᱾ ᱟᱨ ᱟᱹᱞᱤᱧ ᱵᱟᱹᱞᱤᱧ ᱢᱮᱱᱟ ᱚᱸᱰᱮ ᱟᱹᱵᱤᱱᱟᱜ ᱵᱷᱩᱞ ᱢᱮᱱᱟᱜᱼᱟ ᱢᱮᱱᱛᱮ, ᱱᱚᱣᱟ ᱱᱤᱛᱚᱜ ᱫᱚ ᱵᱟᱹᱞᱤᱧ ᱢᱮᱱ ᱨᱩᱣᱟᱹᱲ ᱜᱚᱫ ᱫᱟᱲᱮᱭᱟᱵᱤᱱᱟ᱾ ᱟᱨ ᱚᱱᱟ ᱵᱷᱤᱰᱤᱭᱳ ᱢᱟ ᱱᱟᱦᱟᱜ ᱯᱟᱵᱽᱞᱤᱠ ᱩᱛᱟᱹᱨ ᱟᱠᱟᱱ ᱜᱮᱭᱟ᱾ ᱦᱚᱸ, ᱢᱮᱱ ᱫᱟᱲᱮᱭᱟᱜᱼᱟ ᱞᱤᱧ, ᱟᱹᱵᱤᱱ ᱡᱩᱫᱤ ᱵᱤᱱ ᱢᱮᱱᱟ, ᱵᱟᱝᱟ, ᱱᱚᱣᱟ ᱫᱚ ᱵᱷᱩᱞ ᱟᱠᱟᱱ ᱜᱮᱭᱟ, ᱟᱡ ᱫᱚ ᱟᱡ ᱛᱮᱧᱟᱝ ᱛᱟᱹᱠᱤᱱ ᱚᱸᱰᱮ ᱢᱮᱱᱥᱚᱱ ᱦᱩᱭᱱᱟ, ᱟᱨ ᱱᱚᱣᱟ ᱫᱚ ᱵᱟᱹᱲᱤᱡ ᱟᱠᱟᱫ ᱛᱟᱵᱚᱱᱟ, ᱱᱚᱣᱟ ᱫᱚ ᱟᱹᱰᱤ ᱢᱟᱨᱟᱝ ᱵᱟᱹᱲᱤᱡ ᱠᱟᱱᱟ᱾ ᱦᱳᱭ, ᱱᱚᱣᱟ ᱡᱩᱫᱤ ᱵᱤᱱ ᱢᱮᱱᱟ, ᱮᱱᱠᱷᱟᱱ ᱱᱚᱣᱟ ᱫᱚᱞᱤᱧ ᱢᱮᱱ ᱫᱟᱲᱮᱭᱟᱜᱼᱟ ᱱᱟᱦᱟᱜ᱾ ᱟᱨ ᱵᱷᱩᱞ ᱠᱟᱛᱮ, ᱵᱟᱹᱲᱤᱡ ᱠᱟᱛᱮ ᱡᱩᱫᱤ ᱚᱱᱟ ᱵᱷᱤᱰᱤᱭᱳ ᱞᱤᱧ ᱰᱤᱞᱤᱴᱟ, ᱥᱮᱭ ᱛᱚ ᱚᱸᱰᱮ ᱦᱚᱸ ᱦᱟᱸᱜ, ᱥᱮᱭ ᱛᱚ ᱟᱹᱞᱤᱧ ᱢᱟᱞᱤᱧ ᱠᱟᱹᱭ ᱟᱠᱟᱫ ᱜᱮᱭᱟ ᱱᱟᱦᱟᱜ ᱟᱹᱵᱤᱱᱟᱜ ᱢᱮᱱ ᱦᱤᱥᱟᱹᱵ ᱛᱮᱫᱚ᱾ ᱟᱸᱡᱚᱢ ᱵᱤᱱ, ᱵᱷᱩᱞ ᱫᱚ ᱚᱱᱟ ᱢᱤᱫᱴᱮᱱ ᱥᱩᱢᱩᱝ ᱫᱚ ᱵᱟᱝ ᱠᱟᱱᱟ᱾ ᱟᱹᱵᱤᱱ ᱱᱚᱣᱟ ᱠᱟᱛᱷᱟ ᱵᱤᱱ ᱢᱮᱱ ᱠᱮᱫ ᱡᱮ ᱱᱩᱭ ᱵᱟᱹᱦᱩ ᱡᱩᱫᱤ ᱠᱚ ᱵᱟᱹᱜᱤᱭᱟ, ᱚᱱᱟ ᱫᱚ ᱥᱮᱸᱜᱮᱞ ᱚᱵᱷᱤᱡᱟᱱ ᱫᱟᱭᱤ᱾ ᱦᱮᱸ ᱥᱮ? ᱟᱹᱵᱤᱱ ᱥᱮᱸᱜᱮᱞ ᱚᱵᱷᱤᱡᱟᱱ ᱠᱟᱛᱷᱟ ᱨᱟᱠᱟᱵ ᱮᱱᱟ ᱚᱠᱟ ᱠᱷᱚᱱᱟᱜ, ᱚᱱᱟ ᱞᱟᱹᱭ ᱵᱤᱱ ᱥᱮ᱾ ᱟᱪᱪᱷᱟ, ᱴᱷᱤᱠ ᱜᱮᱭᱟ᱾ ᱟᱫᱚ ᱥᱮᱸᱜᱮᱞ ᱚᱵᱷᱤᱡᱟᱱ ᱢᱟ ᱱᱟᱦᱟᱜ ᱟᱹᱵᱤᱱ ᱢᱟ ᱥᱚᱵᱷᱟᱯᱚᱛᱤ ᱠᱟᱱ ᱜᱮᱭᱟᱵᱤᱱ ᱪᱮ? ᱟᱨᱮ, ᱥᱚᱵᱷᱟᱯᱚᱛᱤ ᱠᱟᱱᱟᱞᱤᱧ, ᱵᱟᱹᱞᱤᱧ ᱯᱚᱛᱤ ᱠᱟᱱᱟ, ᱚᱱᱟ ᱨᱮᱱᱟᱜ ᱫᱚ ᱟᱹᱵᱤᱱᱟᱜ ᱫᱚ ᱪᱮᱫ ᱞᱮᱱᱫᱮᱱ? ᱞᱟᱹᱭ ᱵᱤᱱ ᱥᱮ ᱚᱱᱟ᱾ ᱱᱚᱣᱟ ᱠᱟᱛᱷᱟ ᱚᱠᱟ ᱠᱷᱚᱱ ᱨᱟᱠᱟᱵ ᱮᱱᱟ? ᱥᱮᱸᱜᱮᱞ ᱚᱵᱷᱤᱡᱟᱱ ᱠᱟᱛᱷᱟ ᱨᱟᱠᱟᱵ ᱮᱱᱟ ᱚᱠᱟ ᱠᱷᱚᱱᱟᱜ? ᱞᱟᱹᱭ ᱵᱤᱱ ᱥᱮ᱾ ᱢᱟᱱᱮ, ᱟᱪᱪᱷᱟ᱾ ᱛᱚ ᱚᱸᱰᱮ ᱚᱱᱟ ᱵᱤᱪᱟᱹᱨ ᱨᱮ ᱥᱮᱸᱜᱮᱞ ᱚᱵᱷᱤᱡᱟᱱ ᱢᱟ ᱵᱟᱭ ᱯᱨᱚᱪᱟᱨᱮᱫ ᱛᱟᱦᱮᱱ᱾ ᱥᱮᱸᱜᱮᱞ ᱚᱵᱷᱤᱡᱟᱱ ᱫᱚ ᱵᱮᱱᱟᱨ ᱤᱫᱤ ᱠᱟᱛᱮ ᱵᱟᱭ ᱚᱸᱰᱮ᱾ ᱦᱳᱭ, ᱟᱫᱚ ᱚᱱᱟ ᱵᱤᱪᱟᱹᱨ ᱨᱮᱫᱚ ᱠᱚ ᱥᱮᱴᱮᱨ ᱞᱮᱱ ᱛᱟᱵᱚᱱᱟ ᱪᱮ ᱵᱟᱝᱟ ᱟᱫᱚ? ᱢᱮᱱᱮᱫ ᱞᱤᱧ, ᱚᱱᱟ ᱵᱤᱪᱟᱹᱨ ᱨᱮᱫᱚ ᱠᱚ ᱥᱮᱴᱮᱨ ᱞᱮᱱ ᱛᱟᱵᱚᱱᱟ ᱪᱮ ᱵᱟᱝᱟ? ᱥᱮᱴᱮᱨ ᱞᱮᱱᱟ ᱥᱮ ᱵᱟᱠᱚ ᱥᱮᱴᱮᱨ ᱞᱮᱱᱟ, ᱟᱹᱞᱤᱧ ᱫᱚ ᱪᱮᱫ ᱥᱴᱟᱢᱯ ᱞᱟᱜᱟᱣ ᱠᱟᱛᱮ ᱠᱚ ᱫᱟᱬᱟᱱ ᱠᱟᱱ ᱛᱟᱦᱮᱱᱟ? ᱟᱹᱞᱤᱧ ᱞᱤᱧ ᱪᱤᱱᱦᱟᱹᱣ ᱠᱚᱣᱟ, ᱥᱮᱸᱜᱮᱞ ᱚᱵᱷᱤᱡᱟᱱ ᱠᱚ ᱥᱮᱴᱮᱨ ᱞᱮᱱᱟ ᱥᱮ ᱢᱟᱹᱡᱷᱤ ᱢᱚᱦᱚᱞ ᱠᱚ ᱥᱮᱴᱮᱨ ᱞᱮᱱᱟ ᱥᱮ ᱟᱥᱮᱠᱟ ᱠᱚ ᱥᱮᱴᱮᱨ ᱞᱮᱱᱟ? ᱚᱸᱰᱮ ᱢᱟ ᱜᱚᱴᱟ ᱨᱮᱱ ᱦᱚᱲ ᱠᱚ ᱥᱮᱴᱮᱨ ᱞᱮᱱᱟ᱾ ᱟᱫᱚ ᱢᱮᱱ ᱯᱚᱭᱮᱱᱴ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱚᱸᱰᱮ ᱞᱤᱧ ᱥᱟᱞᱟᱜ ᱠᱮᱫᱮᱭᱟ, ᱚᱱᱟ ᱜᱮ ᱱᱟᱦᱟᱜ ᱫᱩᱠ ᱫᱚ᱾ ᱚᱱᱟ ᱥᱩᱢᱩᱝ ᱫᱚ ᱵᱟᱝᱟ, ᱟᱹᱵᱤᱱ ᱟᱹᱰᱤ ᱜᱟᱱ ᱵᱤᱱ ᱵᱷᱩᱞ ᱟᱠᱟᱫᱼᱟ ᱚᱸᱰᱮ᱾ ᱟᱹᱰᱤ ᱜᱟᱱ ᱵᱤᱱ ᱵᱷᱩᱞ ᱟᱠᱟᱫᱼᱟ᱾ ᱚᱠᱟ ᱵᱷᱤᱰᱤᱭᱳ ᱟᱹᱵᱤᱱ ᱡᱟᱦᱟᱸ ᱵᱤᱱ ᱞᱟᱹᱭ ᱟᱠᱟᱫ, ᱚᱱᱮ ᱡᱮ ᱟᱹᱵᱤᱱᱟᱜ ᱢᱚᱱᱮ ᱠᱟᱛᱷᱟ, ᱦᱮᱸ ᱥᱮ? ᱟᱹᱵᱤᱱᱟᱜ ᱢᱚᱱᱮ ᱠᱟᱛᱷᱟ ᱤᱫᱤ ᱠᱟᱛᱮ ᱢᱤᱫᱴᱟᱝ ᱦᱚᱲ ᱵᱤᱱ ᱵᱞᱮᱢ ᱮ ᱠᱟᱱᱟ ᱪᱮᱫ ᱞᱮᱠᱟᱨᱮ? ᱦᱮᱸ? ᱟᱹᱞᱤᱧ ᱡᱩᱫᱤ ᱟᱹᱵᱤᱱ ᱞᱤᱧ ᱢᱮᱛᱟ ᱵᱤᱱᱟ, ᱱᱩᱭ ᱦᱚᱲ ᱫᱚ ᱦᱚᱲᱮ ᱜᱚᱡ ᱟᱠᱟᱫᱮᱭᱟ, ᱛᱟᱦᱚᱞᱮ ᱟᱹᱵᱤᱱ ᱵᱤᱱ ᱯᱟᱹᱛᱭᱟᱹᱜᱼᱟ? ᱚᱱᱟ ᱵᱤᱱ ᱦᱮᱸ ᱥᱤᱠᱟᱹᱨᱚᱜᱼᱟ? ᱟᱹᱞᱤᱧ ᱵᱷᱤᱰᱤᱭᱳ ᱨᱮᱞᱤᱧ ᱟᱲᱟᱜᱟ, ᱱᱩᱭ ᱫᱚ ᱱᱩᱭ ᱦᱚᱲᱮ ᱜᱚᱡ ᱟᱠᱟᱫᱮᱭᱟ, ᱵᱟᱠᱷᱟᱱ ᱱᱩᱭ ᱦᱚᱲ ᱠᱷᱟᱹᱛᱤᱨ ᱛᱮᱜᱮ ᱱᱩᱭ ᱫᱚᱭ ᱜᱚᱡ ᱟᱠᱟᱱᱟ, ᱟᱹᱵᱤᱱ ᱚᱱᱟ ᱠᱟᱛᱷᱟ ᱵᱤᱱ ᱦᱮᱸ ᱥᱤᱠᱟᱹᱨᱟ? ᱚᱱᱟ ᱢᱟ ᱚᱠᱚᱭ ᱦᱚᱸ ᱚᱱᱠᱟ ᱫᱚ ᱚᱱᱟ ᱟᱹᱛᱩ ᱨᱮᱫᱚ ᱵᱟᱹᱵᱤᱱ ᱫᱚᱥ ᱜᱚᱫᱮᱭᱟ᱾ ᱟᱨ ᱟᱹᱵᱤᱱ ᱧᱮᱞ ᱵᱤᱱ, ᱟᱹᱞᱤᱧᱟᱜ ᱮᱠᱞᱟ ᱨᱮᱫᱚ ᱵᱟᱝᱟ, ᱟᱹᱰᱤᱜᱟᱱ ᱡᱟᱦᱟᱸ ᱵᱷᱤᱰᱤᱭᱳ ᱠᱚ ᱵᱮᱱᱟᱣ ᱟᱠᱟᱫ᱾ ᱟᱨ ᱛᱮᱦᱮᱧ ᱫᱚ ᱟᱹᱵᱤᱱ ᱫᱚ ᱦᱟᱸᱜ ᱱᱚᱣᱟ ᱵᱤᱱ ᱫᱩᱠ ᱮᱱᱟ ᱱᱟᱦᱟᱜ ᱰᱷᱮᱨ ᱛᱮᱫ ᱫᱚ, ᱟᱹᱞᱤᱧᱟᱜ ᱩᱭᱦᱟᱹᱨ ᱛᱮᱫᱚ, ᱡᱮ ᱠᱩᱲᱤ ᱥᱟᱯᱳᱨᱴ ᱨᱮ ᱠᱤᱪᱷᱤ ᱞᱮᱠᱟᱱ ᱠᱟᱛᱷᱟ ᱱᱟᱦᱟᱜ ᱟᱸᱡᱚᱢᱮᱫᱼᱟ ᱵᱤᱱ ᱯᱟᱞᱮᱱ, ᱚᱱᱟ ᱢᱮᱱᱛᱮ ᱜᱮ ᱱᱟᱦᱟᱜ ᱫᱩᱠ ᱵᱤᱱ ᱵᱩᱡᱷᱟᱹᱣᱮᱫᱼᱟ᱾ ᱦᱩᱭ ᱫᱟᱲᱮᱭᱟᱜᱼᱟ, ᱛᱮᱦᱮᱧ ᱟᱹᱞᱤᱧ ᱦᱚᱸ, ᱟᱸᱡᱚᱢ ᱵᱤᱱ, ᱟᱹᱞᱤᱧ ᱦᱚᱸ ᱡᱩᱫᱤ ᱞᱚᱵᱚ ᱫᱟᱫᱟ ᱛᱟᱹᱠᱤᱱ ᱪᱮ ᱞᱚᱵᱚ ᱵᱟᱹᱵᱩ ᱛᱟᱹᱠᱤᱱ ᱡᱩᱫᱤ ᱞᱤᱧ ᱥᱟᱯᱳᱨᱴ ᱠᱮᱠᱤᱱᱟ, ᱮᱱᱠᱷᱟᱱ ᱱᱚᱣᱟ ᱨᱮᱫᱚ ᱱᱟᱦᱟᱜ ᱩᱱᱟᱹᱜ ᱫᱚ ᱟᱹᱵᱤᱱᱟᱜ ᱢᱚᱱᱮ ᱨᱮᱦᱚᱸ ᱫᱩᱠ ᱵᱟᱝ ᱦᱮᱡ ᱠᱚᱜᱼᱟ ᱯᱟᱞᱮᱱᱚᱜ᱾ ᱚᱠᱚᱭ ᱦᱚᱲ ᱦᱚᱸ ᱵᱟᱹᱞᱤᱧ ᱢᱮᱛᱟᱭ ᱠᱟᱱᱟ, ᱞᱚᱵᱚ ᱵᱟᱹᱵᱩ ᱥᱟᱯᱳᱨᱴ, ᱴᱷᱤᱠ ᱜᱮᱭᱟ, ᱡᱟᱦᱟᱸ ᱱᱮᱭᱟᱭ ᱠᱟᱱᱟ ᱚᱱᱟ ᱧᱮᱞ ᱵᱤᱱ᱾ ᱡᱟᱦᱟᱸ ᱱᱮᱭᱟᱭ ᱠᱟᱱᱟ, ᱟᱹᱞᱤᱧ ᱚᱠᱚᱭ ᱦᱚᱸ ᱵᱟᱹᱞᱤᱧ ᱢᱮᱱ ᱠᱟᱜ ᱠᱚᱣᱟ ᱞᱚᱵᱚ ᱵᱟᱹᱵᱩ ᱥᱟᱯᱳᱨᱴ ᱟᱯᱮ᱾ ᱟᱫᱚ ᱵᱤᱨᱳᱫᱷ ᱚᱠᱟᱨᱮ ᱱᱮᱭᱟᱭ, ᱚᱸᱰᱮ ᱫᱚ ᱨᱚᱲ ᱯᱮ, ᱱᱮᱭᱟᱭ ᱫᱚ ᱚᱠᱟ ᱠᱟᱱᱟ? ᱚᱸᱰᱮ ᱩᱱᱟᱹᱜ ᱜᱟᱱ ᱦᱚᱲ ᱠᱚ ᱡᱟᱨᱣᱟ ᱞᱮᱱ ᱫᱚ, 2-3000 ᱦᱚᱲ ᱠᱚ ᱡᱟᱨᱣᱟ ᱞᱮᱱ ᱫᱚ, ᱟᱹᱵᱤᱱ ᱵᱤᱱ ᱥᱮᱴᱮᱨ ᱞᱮᱱᱟ ᱠᱤ? ᱩᱱᱟᱹᱜ ᱦᱚᱲ ᱠᱩᱞᱤ ᱠᱚᱵᱤᱱ, ᱚᱠᱚᱭ ᱦᱚᱸ ᱚᱸᱰᱮ ᱠᱩᱞᱤ ᱠᱚᱵᱤᱱ, ᱟᱹᱵᱤᱱ ᱡᱟᱦᱟᱸ ᱠᱟᱛᱷᱟ ᱵᱤᱱ ᱞᱟᱹᱭ ᱠᱟᱜᱼᱟ, ᱚᱸᱰᱮ ᱢᱟ ᱮᱠ ᱛᱚᱨᱯᱷᱟ ᱵᱤᱪᱟᱹᱨ ᱦᱩᱭ ᱟᱠᱟᱱᱟ᱾ ᱡᱟᱦᱟᱸ ᱠᱩᱲᱤ ᱯᱟᱥᱴᱟ ᱨᱮᱱ ᱦᱚᱲ ᱠᱚ ᱨᱚᱲ ᱠᱟᱜᱼᱟ, ᱟᱞᱮ ᱢᱟ ᱪᱮᱫ ᱦᱚᱸ ᱚᱸᱰᱮ ᱢᱤᱫ ᱯᱚᱫ ᱵᱟᱞᱮ ᱢᱮᱱ ᱠᱟᱜᱼᱟ᱾ ᱦᱮᱸ ᱥᱮ? ᱟᱫᱚ ᱚᱱᱟ ᱢᱟ ᱦᱟᱸᱜ, ᱦᱳᱭ, ᱚᱱᱟ ᱢᱟ ᱟᱹᱵᱤᱱᱟᱜ ᱵᱷᱤᱰᱤᱭᱳ ᱨᱮᱜᱮ ᱵᱤᱱ ᱞᱟᱹᱭ ᱠᱟᱜᱼᱟ, ᱚᱱᱟ ᱞᱤᱧ ᱟᱸᱡᱚᱢ ᱠᱮᱫ ᱜᱮᱭᱟ ᱡᱮ ᱮᱠ ᱛᱚᱨᱯᱷᱟ ᱵᱤᱪᱟᱹᱨ ᱦᱩᱭ ᱠᱟᱱᱟ, ᱟᱞᱮ ᱫᱚ ᱵᱟᱠᱚ ᱨᱚᱲ ᱦᱚᱪᱚ ᱟᱠᱟᱫ ᱞᱮᱭᱟ᱾ ᱟᱫᱚ ᱚᱱᱟ ᱠᱚᱫᱚ ᱦᱟᱸᱜ ᱞᱟᱹᱭ ᱵᱟᱝ ᱫᱚᱨᱠᱟᱨ ᱨᱮᱦᱚᱸ ᱞᱤᱧ ᱴᱷᱤᱠᱟᱹ ᱫᱟᱲᱮᱭᱟᱜ ᱠᱟᱱ ᱜᱮᱭᱟ᱾ ᱟᱫᱚ ᱛᱮᱦᱮᱧ ᱦᱟᱸᱜ ᱧᱮᱞ ᱵᱤᱱ, ᱚᱸᱰᱮ ᱵᱟᱝ ᱥᱮᱱ ᱟᱠᱟᱱ ᱦᱚᱲ ᱦᱚᱸ ᱟᱹᱰᱤ ᱞᱮᱠᱟᱱ ᱠᱟᱛᱷᱟ ᱠᱚ ᱞᱟᱹᱭ ᱟᱠᱟᱫ ᱜᱮᱭᱟ᱾ ᱟᱨ ᱛᱮᱦᱮᱧ ᱡᱟᱦᱟᱸ ᱵᱤᱱ ᱞᱟᱹᱭᱮᱜᱼᱟ ᱡᱮ ᱟᱹᱞᱤᱧ ᱦᱟᱸᱜ ᱪᱮ ᱤᱧ ᱦᱟᱸᱜ ᱱᱚᱝᱠᱟᱱᱟᱜ ᱠᱟᱛᱷᱟᱧ ᱥᱟᱵ ᱨᱟᱠᱟᱵ ᱠᱮᱜᱼᱟ ᱢᱮᱱᱛᱮ ᱟᱹᱰᱤ ᱵᱟᱹᱲᱤᱡ ᱜᱚᱫᱚᱜ ᱠᱟᱱᱟ᱾ ᱧᱮᱞ ᱵᱤᱱ, ᱱᱤᱭᱟᱹ ᱥᱩᱢᱩᱝ ᱠᱟᱛᱷᱟ ᱫᱚ ᱵᱟᱝᱟ, ᱟᱹᱰᱤ ᱞᱮᱠᱟᱱᱟᱜ ᱠᱟᱛᱷᱟ ᱢᱮᱱᱚᱜᱚᱜ ᱠᱟᱱᱟ, ᱟᱹᱰᱤ ᱞᱮᱠᱟᱱ ᱠᱟᱛᱷᱟ ᱨᱚᱲᱚᱜᱚᱜ ᱠᱟᱱ ᱜᱮᱭᱟ, ᱢᱮᱱᱠᱷᱟᱱ ᱚᱱᱟᱨᱮ ᱩᱱᱟᱹᱜ ᱜᱩᱨᱩᱛᱛᱚ ᱵᱟᱠᱚ ᱮᱢᱟᱜ ᱠᱟᱱᱟ ᱦᱚᱲ ᱠᱚ᱾ ᱮᱱᱠᱷᱟᱱ ᱛᱮᱦᱮᱧ ᱡᱩᱫᱤ ᱱᱚᱣᱟ ᱠᱟᱛᱷᱟ ᱞᱤᱧ ᱢᱮᱱ ᱜᱚᱫᱟ, ᱟᱫᱚ ᱡᱚᱛᱚ ᱦᱚᱲ ᱦᱟᱸᱜ ᱪᱮᱫ ᱠᱚ ᱢᱮᱱ ᱜᱚᱫᱟ ᱡᱮ ᱟᱹᱵᱤᱱ ᱜᱮᱵᱤᱱ ᱫᱳᱥᱤᱫᱟᱨ ᱠᱟᱱᱟ ᱢᱮᱱᱛᱮ, ᱱᱚᱣᱟ ᱡᱚᱛᱚ ᱦᱚᱲ ᱠᱚ ᱢᱮᱱ ᱜᱚᱫ ᱛᱮ᱾ ᱟᱹᱵᱤᱱ ᱧᱮᱞ ᱵᱤᱱ ᱠᱚᱢᱮᱱᱴ ᱵᱚᱠᱥ ᱨᱮ ᱡᱟᱦᱟᱸ ᱛᱤᱱᱟᱹᱜ ᱜᱮ ᱧᱮᱞ ᱵᱤᱱ, ᱱᱚᱰᱮ ᱪᱮᱫ ᱞᱮᱠᱟ ᱠᱚ ᱚᱞᱮᱫ ᱛᱟᱵᱚᱱᱟ ᱟᱵᱚᱨᱮᱱ ᱵᱚᱭᱦᱟ ᱠᱚ, ᱡᱟᱦᱟᱸ ᱫᱚ ᱠᱟᱛᱷᱟ ᱞᱤᱧ ᱨᱚᱲ ᱨᱟᱠᱟᱵ ᱟᱠᱟᱫ ᱨᱮᱦᱚᱸ, ᱟᱨᱦᱚᱸ ᱚᱱᱠᱟ ᱜᱮ ᱟᱹᱰᱤ ᱞᱮᱠᱟᱱ ᱠᱚᱢᱮᱱᱴ ᱛᱟᱠᱚ ᱧᱮᱞᱚᱜ ᱠᱟᱱᱟ᱾ ᱮᱱᱠᱷᱟᱱ ᱩᱱᱠᱩ ᱢᱤᱢᱤᱫᱴᱟᱝ ᱛᱮ ᱡᱩᱫᱤ ᱠᱟᱛᱷᱟ ᱵᱚ ᱢᱮᱱ ᱥᱮᱴᱮᱨ ᱟᱠᱚᱣᱟ, ᱮᱱᱠᱷᱟᱱ ᱚᱱᱟ ᱦᱚᱸ ᱵᱟᱝ ᱡᱩᱛᱩᱜ ᱠᱟᱱᱟ᱾ ᱟᱫᱚ ᱟᱹᱞᱤᱧᱟᱜ ᱢᱮᱱ ᱫᱚ, ᱦᱚᱸ, ᱵᱷᱩᱞ ᱟᱠᱟᱫ ᱠᱷᱟᱱ ᱞᱤᱧ, ᱵᱟᱹᱲᱤᱡ ᱟᱠᱟᱫ ᱠᱷᱟᱱ ᱞᱤᱧ, ᱟᱹᱵᱤᱱ ᱥᱮᱫ ᱠᱷᱚᱱ ᱡᱩᱫᱤ ᱵᱤᱱ ᱢᱮᱱᱟ, ᱮᱱᱠᱷᱟᱱ ᱢᱟ ᱢᱤᱫᱴᱟᱝ ᱵᱷᱤᱰᱤᱭᱳ ᱵᱮᱱᱟᱣ ᱠᱟᱛᱮ ᱞᱤᱧ ᱢᱮᱱᱟ, ᱵᱟᱝᱟ, ᱱᱩᱭ ᱵᱤᱴᱤ ᱡᱟᱦᱟᱸ ᱥᱮᱸᱜᱮᱞ ᱚᱵᱷᱤᱡᱟᱱ ᱨᱮᱱᱟᱜ ᱠᱟᱛᱷᱟ ᱨᱚᱲ ᱟᱠᱟᱱ ᱟᱨ ᱵᱟᱝ ᱱᱚᱣᱟ ᱡᱟᱦᱟᱸ ᱠᱤᱱ ᱫᱟᱹᱭ ᱛᱮᱧᱟᱝ ᱨᱮᱱᱟᱜ ᱠᱟᱛᱷᱟ ᱥᱟᱵ ᱨᱟᱠᱟᱵ ᱟᱠᱟᱱ, ᱱᱚᱣᱟ ᱫᱚ ᱥᱟᱨᱟᱥᱟᱨ ᱢᱤᱫᱴᱟᱝ ᱟᱹᱰᱤ ᱢᱟᱨᱟᱝ ᱵᱷᱩᱞ ᱠᱟᱱᱟ᱾ ᱟᱨ ᱱᱚᱣᱟ ᱵᱷᱩᱞ ᱵᱟᱝ ᱦᱩᱭᱩᱜᱼᱟ ᱢᱮᱱᱛᱮ ᱱᱚᱣᱟ ᱦᱚᱸᱵᱚ ᱢᱮᱱ ᱫᱟᱲᱮᱭᱟᱜᱼᱟ᱾ ᱟᱫᱚ ᱯᱟᱵᱽᱞᱤᱠ ᱩᱛᱟᱹᱨ ᱟᱠᱟᱱᱟ, ᱱᱚᱣᱟ ᱰᱤᱞᱤᱴ ᱢᱟ ᱦᱟᱸᱜ ᱠᱟᱹᱴᱤᱡ ᱵᱷᱩᱞᱟᱜ ᱨᱮᱢᱟ ᱵᱷᱩᱞ ᱩᱛᱟᱹᱨ ᱟᱠᱟᱱ ᱜᱮᱭᱟ᱾ ᱵᱷᱩᱞ ᱠᱚᱨᱟᱣᱮᱫ ᱵᱤᱱ ᱪᱮᱫᱟᱜ? ᱟᱹᱵᱤᱱ ᱡᱩᱫᱤ ᱥᱟᱹᱨᱤ ᱥᱟᱹᱨᱤ ᱠᱟᱛᱷᱟ ᱵᱟᱹᱵᱤᱱ ᱞᱟᱹᱭᱟ, ᱡᱟᱦᱟᱸ ᱜᱷᱚᱴᱚᱱᱟ ᱢᱮᱱ ᱫᱟᱲᱮᱭᱟᱜ ᱠᱟᱱᱟ᱾ ᱟᱫᱚ ᱟᱹᱵᱤᱱᱟᱜ ᱢᱮᱱ ᱫᱚ ᱪᱮᱫ ᱱᱚᱣᱟ ᱜᱮ ᱛᱟᱦᱮᱸ ᱠᱟᱱᱟ ᱠᱤ? ᱮᱴᱟᱜ ᱵᱟᱹᱦᱩ ᱠᱩᱲᱤ 10 ᱵᱚᱪᱷᱚᱨ ᱵᱟᱦᱨᱮ ᱨᱮ ᱛᱟᱦᱮᱸ, ᱵᱟᱦᱨᱮ ᱨᱮ ᱵᱟᱡᱟᱨ ᱠᱟᱹᱢᱤ ᱨᱮ᱾ ᱩᱱᱤ ᱛᱟᱦᱮᱸ ᱠᱟᱱᱟ, ᱟᱹᱵᱤᱱ ᱵᱤᱱ ᱫᱚᱦᱚ ᱨᱩᱣᱟᱹᱲᱮᱭᱟ? ᱟᱹᱵᱤᱱ ᱵᱟᱹᱦᱩ ᱡᱩᱫᱤ ᱚᱱᱠᱟ ᱦᱩᱭ ᱠᱚᱜᱼᱟ, ᱟᱹᱵᱤᱱ ᱵᱤᱱ ᱫᱚᱦᱚ ᱨᱩᱣᱟᱹᱲᱮᱭᱟ ᱵᱤᱱ? ᱱᱚᱣᱟ ᱟᱵᱤᱱᱟᱜ ᱡᱟᱦᱟᱸ ᱞᱮᱠᱟ ᱨᱚᱲ ᱛᱟᱵᱤᱱ ᱢᱮᱱᱟᱜᱼᱟ, ᱱᱚᱝᱠᱟ ᱜᱮ ᱟᱹᱰᱤ ᱦᱚᱲ ᱠᱚ ᱠᱚᱢᱮᱱᱴᱮᱜᱼᱟ, ᱟᱹᱰᱤ ᱦᱚᱲ᱾ ᱢᱮᱱᱠᱷᱟᱱ ᱡᱟᱦᱟᱸ ᱛᱤᱱᱟᱹᱜ ᱠᱚᱢᱮᱱᱴ ᱢᱮᱱᱟᱜᱼᱟ, ᱚᱱᱟ ᱠᱷᱚᱱ ᱡᱮᱢᱚᱱ ᱵᱟᱨᱟᱵᱟᱨᱤ ᱠᱷᱚᱱ ᱪᱮᱛᱟᱱ ᱜᱮ, ᱟᱹᱰᱤ ᱠᱚᱢ ᱦᱟᱸᱜ, ᱡᱮᱢᱚᱱ ᱡᱟᱦᱟᱸᱭ ᱵᱷᱤᱰᱤᱭᱳ ᱵᱮᱱᱟᱣ ᱠᱟᱜᱼᱟ, ᱩᱱᱤ ᱠᱩᱥᱤᱜ ᱞᱮᱠᱟᱱᱟᱜ ᱫᱚ ᱟᱹᱰᱤ ᱠᱚᱢ ᱵᱷᱤᱰᱤᱭᱳ ᱢᱟ, ᱟᱹᱰᱤ ᱠᱚᱢ ᱠᱚᱢᱮᱱᱴ ᱦᱟᱸᱜ ᱧᱮᱞᱚᱜ ᱠᱟᱱᱟ᱾ ᱟᱫᱚ ᱡᱟᱦᱟᱸ ᱠᱩᱠᱞᱤ ᱵᱤᱱ ᱨᱟᱠᱟᱵ ᱠᱮᱜᱼᱟ ᱡᱮ ᱡᱟᱦᱟᱸᱭ ᱠᱩᱲᱤ 10 ᱵᱚᱪᱷᱚᱨ ᱥᱟᱺᱜᱤᱧ ᱠᱟᱛᱮ ᱪᱟᱞᱟᱣ ᱟᱠᱟᱱᱟᱭ ᱱᱤᱡᱮᱨ ᱡᱟᱶᱟᱭ ᱴᱷᱮᱱ ᱠᱷᱚᱱ ᱥᱮ ᱢᱤᱫᱴᱟᱝ ᱡᱟᱶᱟᱭ ᱚᱲᱟᱜ ᱠᱷᱚᱱ, ᱟᱨ ᱩᱱᱤ ᱫᱚᱦᱚ ᱨᱩᱣᱟᱹᱲ ᱨᱮᱱᱟᱜ ᱡᱟᱦᱟᱸ ᱟᱹᱞᱤᱧ ᱠᱟᱛᱷᱟ ᱵᱤᱱ ᱠᱩᱞᱤᱭᱮᱫ ᱞᱤᱧᱟ, ᱟᱫᱚ ᱴᱷᱤᱠ ᱜᱮᱭᱟ, ᱱᱚᱣᱟ ᱤᱫᱤ ᱠᱟᱛᱮ ᱪᱚᱨᱪᱟ ᱦᱩᱭᱩᱜ ᱜᱮᱭᱟ᱾ ᱟᱹᱞᱤᱧ ᱵᱷᱟᱹᱵᱤ ᱞᱮᱜᱮ ᱞᱤᱧ, ᱟᱹᱞᱤᱧ ᱦᱚᱸ ᱵᱟᱹᱞᱤᱧ ᱴᱷᱤᱠᱟᱹ ᱫᱟᱲᱮᱭᱟᱜ ᱠᱟᱱᱟ, ᱪᱮᱫᱟᱜ ᱥᱮ ᱱᱤᱛᱚᱜ ᱱᱟᱦᱟᱜ ᱟᱹᱞᱤᱧ ᱡᱩᱫᱤ ᱮᱨᱟ ᱡᱩᱫᱤ 10 ᱵᱚᱪᱷᱚᱨ ᱵᱟᱹᱜᱤᱭᱟᱹᱞᱤᱧ ᱠᱷᱟᱱ ᱟᱹᱞᱤᱧ ᱚᱠᱟ ᱞᱮᱠᱟ ᱞᱤᱧ ᱟᱹᱭᱠᱟᱹᱣᱟ? ᱟᱫᱚ ᱟᱹᱭᱠᱟᱹᱣ ᱢᱟ ᱱᱟᱦᱟᱜ ᱡᱚᱛᱚ ᱜᱮᱵᱚ ᱟᱹᱭᱠᱟᱹᱣᱟ᱾ ᱟᱫᱚ ᱱᱚᱜᱼᱚᱭ ᱟᱹᱵᱤᱱ ᱦᱚᱸ ᱢᱤᱫ ᱯᱟᱦᱴᱟ ᱥᱮᱱᱟᱜ ᱠᱟᱛᱷᱟ ᱜᱮ ᱱᱟᱦᱟᱜ ᱵᱤᱱ ᱥᱟᱵ ᱨᱟᱠᱟᱵᱮᱫ ᱠᱷᱟᱱ ᱮᱠ ᱛᱚᱨᱯᱷᱟ ᱜᱮᱵᱤᱱ ᱩᱭᱦᱟᱹᱨᱮᱫᱼᱟ ᱟᱹᱵᱤᱱ ᱦᱚᱸ᱾ ᱵᱟᱝᱟ ᱫᱟᱫᱟ, ᱧᱮᱞ ᱵᱤᱱ, ᱟᱨ ᱱᱚᱣᱟ ᱛᱟᱞᱟᱨᱮ ᱩᱱᱤ ᱠᱩᱲᱤᱭᱟᱜ ᱪᱮᱫ ᱠᱟᱱᱟ ᱪᱮᱫ ᱵᱟᱝᱟ, ᱟᱨ ᱵᱟᱞᱮ ᱫᱚᱦᱚᱭᱮᱭᱟ ᱥᱮ ᱫᱚᱦᱚᱭᱮᱭᱟᱞᱮ, ᱚᱱᱟ ᱢᱟ ᱩᱱᱟᱹᱜ ᱦᱟᱹᱨᱤᱡ ᱢᱟ ᱠᱟᱛᱷᱟ ᱢᱟ ᱵᱟᱝ ᱠᱟᱱᱟ᱾ ᱵᱤᱪᱟᱹᱨ ᱫᱚ ᱟᱹᱣᱨᱤ ᱦᱩᱭᱩᱜᱼᱟ, ᱦᱮᱸ ᱥᱮ? ᱵᱤᱪᱟᱹᱨ ᱫᱚ ᱟᱹᱣᱨᱤ ᱦᱩᱭᱩᱜᱼᱟ, ᱪᱮᱫ ᱠᱟᱱᱟ ᱜᱟᱹᱞᱛᱤ ᱪᱮᱫ ᱵᱟᱝᱟ᱾ ᱟᱫᱚ ᱵᱤᱪᱟᱹᱨ ᱢᱟ ᱟᱹᱵᱤᱱ ᱜᱮᱵᱤᱱ ᱛᱚᱯᱟᱜᱮᱫ, ᱱᱤᱛᱚᱜ ᱜᱮ ᱵᱤᱪᱟᱹᱨ ᱢᱟ ᱟᱹᱵᱤᱱ ᱜᱮ, ᱯᱷᱟᱭᱥᱟᱞᱟ ᱵᱟᱝ ᱦᱩᱭ ᱟᱠᱟᱱ ᱨᱮᱦᱚᱸ ᱯᱷᱟᱭᱥᱟᱞᱟ ᱢᱟ ᱟᱹᱵᱤᱱ ᱜᱮᱵᱤᱱ ᱮᱢ ᱠᱮᱫ ᱡᱮ ᱱᱚᱜᱼᱚᱭ 10 ᱵᱚᱪᱷᱚᱨ ᱦᱩᱭ ᱟᱠᱟᱱᱟ, ᱱᱩᱭ ᱟᱢᱮᱢ ᱫᱚᱦᱚ ᱨᱩᱣᱟᱹᱲᱮᱭᱟ, ᱟᱹᱞᱤᱧ ᱵᱤᱱ ᱫᱚᱥᱮᱫ ᱞᱤᱧᱟ, ᱮᱱᱠᱷᱟᱱ ᱟᱹᱞᱤᱧ ᱞᱤᱧ ᱫᱚᱦᱚ ᱨᱩᱣᱟᱹᱲᱮᱭᱟ, ᱚᱱᱟ ᱵᱤᱱ ᱞᱟᱹᱭ ᱠᱮᱜᱼᱟ᱾ ᱮᱱᱠᱷᱟᱱ ᱟᱹᱞᱤᱧ ᱡᱩᱫᱤ ᱮᱨᱟ 10 ᱵᱚᱪᱷᱚᱨᱮ ᱵᱟᱹᱜᱤᱭᱟᱹᱞᱤᱧᱟ ᱟᱨ ᱩᱱᱤ ᱡᱩᱫᱤ ᱞᱤᱧ ᱫᱚᱦᱚ ᱨᱩᱣᱟᱹᱲᱮᱭᱟ, ᱮᱱᱠᱷᱟᱱ ᱱᱚᱜᱼᱚᱭ ᱡᱮ ᱟᱹᱵᱤᱱᱟᱜ ᱢᱮᱱ ᱯᱚᱭᱮᱱᱴ ᱨᱮᱜᱮ ᱴᱷᱤᱠᱚᱜ ᱠᱟᱱᱟ ᱡᱮ ᱦᱤᱡᱩᱜ ᱠᱟᱱ ᱯᱷᱟᱭᱥᱟᱞᱟ ᱨᱮᱫᱚ ᱵᱟᱭ ᱛᱟᱦᱮᱱᱟ, ᱵᱟᱭ ᱫᱚᱦᱚᱜᱼᱟ, ᱵᱟᱥ ᱤᱱᱟᱹ ᱜᱮ ᱠᱟᱛᱷᱟ ᱢᱟ᱾ ᱟᱨ ᱪᱮᱫ ᱞᱤᱧ ᱢᱮᱱᱟ? ᱧᱮᱞ ᱵᱤᱱ, ᱚᱱᱟ ᱵᱟᱝ ᱟᱫᱚ ᱱᱚᱜᱼᱚᱭ ᱟᱹᱵᱤᱱ ᱜᱮ ᱱᱤᱛᱚᱜ ᱵᱤᱱ ᱢᱮᱱᱮᱫ ᱫᱚ ᱟᱪᱟᱨ ᱵᱤᱪᱟᱹᱨ ᱦᱩᱭ ᱞᱮᱱ ᱜᱮ, ᱚᱱᱟ ᱫᱚ ᱪᱮᱫ ᱪᱤᱠᱟᱹᱜᱼᱟ ᱚᱱᱟ ᱫᱚᱵᱚ ᱧᱮᱞᱟ᱾ ᱟᱫᱚ ᱟᱹᱵᱤᱱ ᱜᱮ ᱱᱤᱛᱚᱜ ᱠᱩᱠᱞᱤ ᱵᱤᱱ ᱫᱚᱦᱚ ᱠᱮᱜᱼᱟ, 10 ᱵᱚᱪᱷᱚᱨ ᱡᱟᱦᱟᱸᱭ ᱢᱤᱫ ᱦᱚᱲᱮ ᱵᱟᱹᱜᱤᱭᱟᱢᱟ, ᱚᱠᱟᱨᱮ ᱵᱟᱡᱟᱨ ᱠᱟᱹᱢᱤ ᱪᱟᱞᱟᱣ ᱟᱠᱟᱱᱟ, ᱚᱠᱟᱨᱮ ᱪᱮᱫ ᱮ ᱪᱤᱠᱟᱹ ᱟᱠᱟᱫ, ᱩᱱᱤ ᱪᱮᱫ ᱟᱢᱮᱢ ᱫᱚᱦᱚ ᱨᱩᱣᱟᱹᱲᱮᱭᱟ? ᱟᱫᱚ ᱱᱚᱜᱼᱚᱭ ᱜᱮ ᱟᱹᱵᱤᱱᱟᱜ ᱠᱟᱛᱷᱟ ᱦᱤᱥᱟᱹᱵ ᱛᱮᱜᱮ ᱱᱚᱣᱟ ᱢᱟ ᱯᱨᱩᱯᱷᱚᱜ ᱠᱟᱱ ᱡᱮ ᱩᱱᱤ ᱫᱚ ᱵᱟᱯᱮ ᱫᱚᱦᱚ ᱨᱩᱣᱟᱹᱲᱮᱭᱟ ᱢᱮᱱᱛᱮ, ᱟᱹᱵᱤᱱ ᱜᱮᱵᱤᱱ ᱯᱨᱚᱢᱟᱬ ᱠᱮᱫ᱾ ᱟᱨ ᱵᱤᱪᱟᱹᱨᱤᱭᱟᱹ ᱫᱚ ᱪᱮᱫ ᱠᱚ ᱵᱤᱪᱟᱹᱨᱟ ᱟᱹᱵᱤᱱ ᱞᱟᱹᱭ ᱵᱤᱱ? ᱛᱮᱦᱮᱧ ᱟᱹᱵᱤᱱ ᱢᱟ ᱟᱹᱵᱤᱱᱟᱜ ᱡᱚᱠᱷᱚᱱ ᱟᱯᱮ ᱚᱲᱟᱜ ᱨᱮᱱᱟᱜ, ᱟᱸᱡᱚᱢ ᱵᱤᱱ, ᱟᱯᱮ ᱚᱲᱟᱜ ᱨᱮᱱᱟᱜ ᱡᱚᱠᱷᱚᱱ ᱛᱚᱲᱡᱷᱚᱲ ᱦᱩᱭᱱᱟ, ᱜᱟᱞᱢᱟᱨᱟᱣ ᱦᱩᱭᱱᱟ, ᱟᱨᱦᱚᱸ ᱟᱹᱵᱤᱱ ᱵᱷᱤᱰᱤᱭᱳ ᱛᱟᱞᱟᱛᱮ ᱟᱨᱦᱚᱸ ᱵᱤᱱ ᱨᱚᱲ ᱡᱚᱝ ᱠᱟᱱᱟ, ᱮᱱᱠᱷᱟᱱ ᱱᱚᱣᱟ ᱫᱚ ᱚᱠᱟ ᱞᱮᱠᱟᱱ ᱟᱹᱵᱤᱱᱟᱜ ᱱᱟᱯᱟᱭ ᱵᱤᱪᱟᱹᱨ ᱛᱟᱹᱵᱤᱱ ᱫᱚ? ᱞᱟᱹᱭ ᱵᱤᱱ ᱥᱮ᱾ ᱟᱸᱡᱚᱢ ᱵᱤᱱ, ᱚᱱᱟ ᱟᱸᱡᱚᱢ ᱵᱤᱱ, ᱵᱟᱝᱟ, ᱟᱹᱵᱤᱱ ᱟᱸᱡᱚᱢ ᱵᱤᱱ, ᱟᱹᱞᱤᱧ ᱵᱤᱱ ᱯᱷᱳᱱ ᱠᱟᱛᱮ ᱵᱤᱱ ᱢᱮᱛᱟᱞᱤᱧ ᱠᱟᱱᱟ, ᱟᱹᱞᱤᱧ ᱯᱷᱳᱱ ᱠᱟᱛᱮ ᱵᱤᱱ ᱢᱮᱛᱟᱞᱤᱧ ᱠᱟᱱᱟ, ᱴᱷᱤᱠ ᱜᱮᱭᱟ, ᱟᱹᱞᱤᱧ ᱡᱮ ᱱᱚᱜᱼᱚᱭ ᱟᱹᱵᱤᱱ ᱞᱤᱧ ᱫᱚᱥ ᱠᱮᱫ ᱵᱤᱱᱟ, ᱡᱟᱦᱟᱸ ᱛᱤᱱᱟᱹᱜ ᱦᱚᱲ ᱞᱤᱧ ᱫᱚᱥ ᱠᱮᱫ ᱠᱚᱣᱟ, ᱱᱚᱣᱟ ᱨᱮ ᱩᱱᱟᱹᱜ ᱜᱩᱨᱩᱛᱛᱚ ᱡᱩᱫᱤ ᱠᱚ ᱮᱢᱟᱜ ᱠᱟᱱᱟ, ᱟᱨᱚ ᱱᱚᱜᱼᱚᱭ ᱡᱮ ᱟᱹᱰᱤ ᱞᱮᱠᱟᱱ ᱠᱟᱛᱷᱟ ᱞᱤᱧ ᱨᱚᱲ ᱡᱚᱝ ᱠᱟᱱᱟ, ᱱᱚᱣᱟ ᱨᱮ ᱪᱮᱫᱟᱜ ᱜᱩᱨᱩᱛᱛᱚ ᱵᱟᱠᱚ ᱮᱢᱟᱜ ᱠᱟᱱᱟ ᱦᱚᱲ ᱠᱚ? ᱛᱮᱦᱮᱧ ᱟᱹᱵᱤᱱ, ᱟᱸᱡᱚᱢ ᱵᱤᱱ, ᱟᱹᱵᱤᱱ ᱜᱮ ᱱᱤᱛᱚᱜ ᱢᱩᱪᱟᱹᱫ ᱯᱷᱟᱭᱥᱟᱞᱟ ᱵᱤᱱ ᱮᱢᱮᱜᱼᱟ, ᱟᱯᱮ ᱟᱯᱮ ᱛᱟᱞᱟ ᱨᱮᱱᱟᱜ ᱛᱚ ᱡᱷᱚᱜᱽᱲᱟ ᱠᱟᱱᱟ, ᱟᱨᱦᱚᱸ ᱟᱹᱵᱤᱱ ᱜᱮ ᱵᱷᱤᱰᱤᱭᱳ ᱵᱤᱱ ᱵᱮᱱᱟᱣᱮᱜᱼᱟ, ᱱᱚᱣᱟ ᱫᱚ ᱚᱠᱟ ᱞᱮᱠᱟᱱ ᱠᱟᱛᱷᱟ ᱠᱟᱱᱟ? ᱦᱮᱸ, ᱟᱹᱵᱤᱱ ᱜᱮᱛᱚ ᱚᱱᱟ ᱡᱟᱦᱟᱸ ᱵᱤᱪᱟᱹᱨ ᱟᱠᱟᱱ, ᱟᱪᱟᱨ ᱟᱠᱟᱱ, ᱡᱚᱛᱚ ᱟᱹᱵᱤᱱ ᱛᱮᱫ ᱛᱮᱜᱮ ᱵᱷᱤᱰᱤᱭᱳ ᱵᱮᱱᱟᱣ ᱠᱟᱛᱮ ᱡᱚᱛᱚ ᱵᱤᱱ ᱥᱚᱫᱚᱨ ᱠᱮᱫ᱾ ᱚᱠᱟ ᱞᱮᱠᱟᱱ ᱟᱹᱵᱤᱱᱟᱜ ᱤᱭᱟᱹ ᱱᱟᱯᱟᱭ ᱵᱤᱪᱟᱹᱨ ᱛᱟᱹᱵᱤᱱ, ᱞᱟᱹᱭ ᱵᱤᱱ? ᱦᱮᱸ, ᱱᱚᱣᱟ ᱠᱟᱛᱷᱟ ᱵᱤᱱ ᱢᱮᱱᱮᱫ ᱫᱚᱵᱤᱱ? ᱠᱩᱲᱤ ᱜᱤᱫᱽᱨᱟᱹ ᱠᱟᱱᱟ ᱵᱤᱱ, ᱠᱩᱲᱤ ᱞᱮᱠᱟ ᱵᱤᱱ ᱠᱟᱛᱷᱟ ᱵᱤᱱ ᱥᱮ, ᱟᱹᱵᱤᱱ ᱪᱮᱫ ᱚᱱᱟ ᱤᱭᱟᱹ ᱵᱤᱱ ᱢᱮᱱᱮᱫᱼᱟ? ᱦᱮᱸ? ᱪᱮᱫ ᱠᱟᱛᱷᱟ ᱞᱤᱧ ᱢᱮᱱ ᱠᱮᱜᱼᱟ? ᱟᱹᱵᱤᱱ ᱫᱚ, ᱟᱹᱵᱤᱱ ᱦᱤᱡᱩᱜ ᱠᱟᱱ ᱫᱤᱱ ᱨᱮ ᱢᱩᱪᱟᱹᱫ ᱵᱟᱭ ᱯᱷᱟᱭᱥᱞᱟ ᱟᱠᱟᱱᱟ, ᱟᱨ ᱵᱤᱱ ᱢᱮᱱᱮᱫᱼᱟ, ᱪᱤᱠᱟᱹᱛᱮ ᱵᱤᱱ ᱢᱮᱱ ᱫᱟᱲᱮᱭᱟᱜ ᱠᱟᱱᱟ, ᱪᱤᱠᱟᱹ ᱵᱤᱱ ᱢᱮᱱ ᱫᱟᱲᱮᱭᱟᱜ ᱠᱟᱱᱟ? ᱛᱚ, ᱱᱚᱜᱼᱚᱭ ᱡᱮ ᱟᱹᱵᱤᱱ ᱵᱤᱱ ᱠᱩᱞᱤ ᱠᱟᱱᱟ, 10 ᱵᱚᱪᱷᱚᱨ 10 ᱥᱮᱨᱢᱟ ᱟᱢ ᱴᱷᱮᱱ ᱠᱷᱚᱱᱮ ᱪᱷᱩᱰᱟᱹᱨ ᱞᱮᱱᱠᱷᱟᱱ ᱩᱱᱤ ᱟᱢᱮᱢ ᱫᱚᱦᱚ ᱨᱩᱣᱟᱹᱲᱮᱭᱟ ᱠᱤ? ᱮᱱᱠᱷᱟᱱ ᱟᱹᱵᱤᱱ ᱫᱚ ᱱᱚᱣᱟ ᱵᱤᱱ ᱢᱮᱱ ᱟᱠᱟᱫᱼᱟ, ᱟᱞᱮ ᱫᱚ ᱩᱱᱤ ᱵᱟᱞᱮ ᱫᱚᱦᱚ ᱨᱩᱣᱟᱹᱲᱮᱭᱟ, ᱱᱚᱣᱟ ᱜᱮ ᱛᱟᱯᱮ ᱢᱩᱪᱟᱹᱫ ᱯᱷᱟᱭᱥᱞᱟ᱾ ᱚᱸᱰᱮ ᱜᱮ ᱰᱟᱭᱨᱮᱠᱴ ᱯᱮ ᱢᱮᱱ ᱞᱮᱠᱷᱟᱱ ᱵᱟᱭ ᱜᱟᱱ ᱠᱚᱜᱼᱟ? ᱚᱱᱟ ᱫᱚᱞᱤᱧ ᱠᱩᱠᱞᱤ ᱞᱤᱧ ᱫᱚᱦᱚ ᱟᱠᱟᱫᱼᱟ᱾ ᱚᱱᱟ ᱫᱚ, ᱠᱩᱠᱞᱤ ᱫᱚ ᱚᱠᱟ ᱞᱮᱠᱟᱱ ᱠᱩᱠᱞᱤ? ᱱᱚᱣᱟ ᱫᱚ ᱚᱠᱟ ᱞᱮᱠᱟᱱ ᱠᱩᱠᱞᱤ ᱠᱟᱱᱟ, ᱢᱟᱥᱮ ᱞᱟᱹᱭ ᱵᱤᱱ? ᱛᱮᱦᱮᱧ ᱟᱹᱵᱤᱱᱟᱜ ᱵᱷᱤᱰᱤᱭᱳ ᱨᱮᱜᱮ ᱟᱹᱵᱤᱱ ᱵᱤᱱ ᱢᱮᱱᱟ, ᱜᱤᱫᱽᱨᱟᱹ ᱫᱚ ᱟᱞᱮᱭᱤᱡ ᱠᱟᱱᱟᱭ ᱟᱨ ᱩᱱᱤ ᱵᱟᱹᱦᱩ ᱠᱩᱲᱤ ᱫᱚ ᱟᱞᱮᱭᱤᱡ ᱫᱚ ᱵᱟᱝ ᱠᱟᱱᱟᱭ, ᱮᱱᱠᱷᱟᱱ ᱟᱹᱵᱤᱱ ᱫᱚ ᱚᱠᱟ ᱞᱮᱠᱟ ᱢᱟᱲᱟᱝ ᱵᱤᱱ ᱨᱚᱲ ᱠᱮᱭᱟ? ᱟᱹᱵᱤᱱ ᱡᱩᱫᱤ ᱵᱷᱤᱰᱤᱭᱳ ᱦᱚᱛᱮ ᱛᱮ ᱟᱹᱵᱤᱱ ᱡᱩᱫᱤ ᱵᱟᱹᱲᱤᱡᱟᱜ ᱵᱤᱱ ᱩᱭᱦᱟᱹᱨ ᱠᱮᱭᱟ, ᱮᱱᱠᱷᱟᱱ ᱚᱸᱰᱮ ᱵᱷᱤᱰᱤᱭᱳ ᱦᱚᱛᱮ ᱛᱮ ᱪᱮᱫ ᱵᱟᱹᱵᱤᱱ ᱢᱮᱱ ᱠᱮᱭᱟ? ᱡᱟᱦᱟᱸ ᱛᱤᱱᱟᱹᱜ ᱨᱤᱯᱳᱨᱴᱟᱨ ᱠᱚ ᱥᱮᱱ ᱟᱠᱟᱱᱟ, ᱩᱱᱠᱩ ᱵᱟᱹᱵᱤᱱ ᱢᱮᱛᱟ ᱠᱚᱣᱟ ᱦᱩᱱᱟᱹᱝ, ᱟᱞᱮ ᱫᱚ ᱟᱪᱟᱨ ᱵᱤᱪᱟᱹᱨ ᱦᱩᱭᱩᱜᱼᱟ, ᱫᱷᱚᱨᱚᱢ ᱟᱠᱷᱲᱟ ᱛᱟᱞᱟᱨᱮ ᱟᱞᱮᱭᱟᱜ ᱟᱪᱟᱨ ᱵᱤᱪᱟᱹᱨ ᱦᱩᱭᱩᱜᱼᱟ, ᱟᱞᱮ ᱫᱚ ᱢᱟᱹᱡᱷᱤ ᱢᱚᱬᱮ ᱠᱚᱣᱟᱜ ᱟᱞᱮᱭᱟᱜ ᱫᱚ ᱩᱢᱩᱞ ᱠᱟᱱ ᱛᱟᱞᱮᱭᱟ, ᱱᱚᱣᱟ ᱜᱮᱞᱮ ᱟᱪᱟᱨ ᱵᱤᱪᱟᱹᱨᱟ᱾ ᱚᱱᱠᱟ ᱱᱚᱣᱟ ᱜᱮᱵᱤᱱ ᱢᱮᱱ ᱠᱮᱭᱟ᱾ ᱟᱹᱵᱤᱱ ᱦᱟᱱᱟ ᱱᱚᱣᱟ ᱠᱟᱛᱷᱟ ᱵᱟᱹᱵᱤᱱ ᱢᱮᱱ ᱠᱮᱭᱟ᱾ ᱚᱱᱮ ᱡᱮ ᱟᱹᱵᱤᱱ ᱵᱤᱱ ᱨᱚᱲ ᱯᱩᱪᱩᱡ ᱟᱠᱟᱫ ᱡᱮ ᱟᱞᱮᱭᱤᱡ ᱜᱤᱫᱽᱨᱟᱹ ᱠᱟᱱᱟᱭ, ᱟᱨ ᱩᱱᱤ ᱫᱚ ᱵᱟᱹᱦᱩ ᱠᱩᱲᱤ ᱫᱚ ᱟᱞᱮᱭᱤᱡ ᱫᱚ ᱵᱟᱝ ᱠᱟᱱᱟᱭ, ᱚᱠᱟᱨᱮ ᱰᱟᱺᱜᱩᱣᱟᱹ ᱵᱤᱱ ᱫᱚᱥᱮᱭᱟ ᱞᱚᱵᱚ, ᱚᱠᱟᱨᱮ ᱪᱮᱫ ᱵᱟᱹᱦᱩ ᱵᱟᱭ ᱟᱹᱜᱩ ᱟᱠᱟᱫ ᱠᱚᱣᱟ ᱞᱚᱵᱚ, ᱱᱚᱣᱟ ᱠᱟᱛᱷᱟ ᱵᱤᱱ ᱞᱟᱹᱭᱟ᱾ ᱮᱱᱠᱷᱟᱱ ᱚᱱᱮ ᱡᱮ ᱟᱹᱵᱤᱱ ᱵᱤᱱ ᱠᱟᱛᱷᱟ ᱵᱤᱱ ᱥᱟᱵ ᱥᱟᱹᱨᱤ ᱠᱮᱫ ᱟᱨ ᱱᱤᱛᱚᱜ ᱠᱟᱛᱷᱟ ᱵᱤᱱ ᱵᱚᱫᱚᱞ ᱤᱫᱤ ᱞᱮᱠᱷᱟᱱ ᱜᱟᱱᱚᱜᱼᱟ ᱛᱷᱚᱲᱤ? ᱦᱚᱸ, ᱟᱹᱞᱤᱧ ᱞᱤᱧ ᱨᱮᱵᱮᱱ ᱠᱟᱱᱟ, ᱟᱹᱞᱤᱧ ᱚᱱᱟ ᱵᱷᱤᱰᱤᱭᱳ ᱵᱮᱱᱟᱣ ᱠᱟᱛᱮ ᱞᱤᱧ ᱵᱟᱹᱲᱤᱡ ᱟᱠᱟᱫᱼᱟ, ᱵᱷᱩᱞ ᱟᱠᱟᱫ ᱞᱤᱧ, ᱜᱟᱹᱞᱛᱤ ᱟᱠᱟᱫ ᱞᱤᱧ, ᱟᱹᱵᱤᱱᱟᱜ ᱧᱩᱛᱩᱢ ᱠᱷᱟᱹᱨᱟᱹ ᱥᱟᱵ ᱨᱟᱠᱟᱵ ᱠᱟᱛᱮ ᱡᱮ ᱥᱟᱞᱠᱷᱟᱱ ᱢᱩᱨᱢᱩ ᱥᱟᱶᱛᱮ ᱟᱹᱫᱤᱵᱟᱹᱥᱤ ᱥᱮᱸᱜᱮᱞ ᱚᱵᱷᱤᱭᱟᱱ ᱥᱚᱝᱜᱚᱴᱷᱚᱱ ᱨᱮᱱᱟᱜ ᱡᱟᱦᱟᱸ ᱧᱩᱛᱩᱢ ᱞᱤᱧ ᱞᱩᱴᱤ ᱛᱮᱞᱤᱧ ᱟᱹᱜᱩ ᱟᱠᱟᱫ, ᱢᱚᱪᱟ ᱛᱮᱞᱤᱧ ᱟᱹᱜᱩ ᱟᱠᱟᱫ, ᱚᱱᱟ ᱦᱩᱭ ᱫᱟᱲᱮᱭᱟᱜᱼᱟ ᱵᱟᱹᱲᱤᱡ ᱟᱠᱟᱫ ᱞᱤᱧ, ᱢᱮᱱᱠᱷᱟᱱ ᱟᱹᱞᱤᱧ ᱢᱮᱱ ᱫᱟᱲᱮᱭᱟᱜᱼᱟ, ᱟᱹᱞᱤᱧ ᱵᱤᱱ ᱢᱮᱱ ᱫᱟᱲᱮᱭᱟᱞᱤᱧᱟ, ᱢᱟ ᱫᱟᱫᱟ ᱤᱠᱟᱹ ᱠᱷᱚᱡᱚᱜ ᱢᱮ, ᱟᱨ ᱵᱟᱠᱷᱟᱱ ᱡᱟᱦᱟᱱᱟᱜ ᱢᱤᱫᱴᱟᱝ ᱩᱯᱟᱹᱭ ᱚᱰᱚᱠ ᱢᱮ, ᱱᱚᱝᱠᱟᱱᱟᱜ ᱢᱤᱫᱴᱟᱝ ᱥᱚᱞᱦᱮ ᱦᱚᱸ ᱜᱟᱱᱚᱜ ᱜᱮᱭᱟ᱾ ᱢᱮᱱᱠᱷᱟᱱ ᱟᱹᱵᱤᱱ ᱱᱚᱜᱼᱚᱭ ᱟᱹᱞᱤᱧ ᱴᱷᱮᱱ ᱠᱩᱠᱞᱤ ᱵᱤᱱ ᱫᱚᱦᱚᱭᱮᱫᱼᱟ, 10 ᱵᱚᱪᱷᱚᱨ ᱨᱮᱱᱟᱜ ᱠᱟᱛᱷᱟ ᱟᱹᱞᱤᱧ ᱴᱷᱮᱱ ᱵᱤᱱ ᱢᱮᱱᱮᱫᱼᱟ, ᱟᱹᱰᱤ ᱦᱚᱲ ᱟᱹᱵᱤᱱ ᱞᱮᱠᱟᱱ ᱠᱚ ᱠᱚᱢᱮᱱᱴᱮᱜᱼᱟ᱾ ᱟᱸᱡᱚᱢ ᱵᱤᱱ᱾ ᱟᱹᱰᱤ ᱵᱟᱹᱲᱛᱤ ᱵᱤᱱ ᱨᱚᱲᱮᱫᱼᱟ᱾ ᱢᱤᱫᱴᱮᱱ ᱟᱹᱞᱤᱧ ᱠᱩᱠᱞᱤ ᱞᱤᱧ ᱫᱚᱦᱚ ᱠᱟᱜ ᱠᱟᱱᱟ, ᱟᱹᱵᱤᱱ ᱡᱟᱦᱟᱸ ᱠᱟᱛᱷᱟ ᱵᱤᱱ ᱢᱮᱱ ᱠᱮᱫᱟ, ᱚᱱᱟ ᱤᱫᱤ ᱠᱟᱛᱮ ᱠᱩᱠᱞᱤ ᱞᱤᱧ ᱫᱚᱦᱚ ᱠᱟᱜᱼᱟ, ᱵᱩᱡᱷᱟᱹᱣ ᱠᱮᱜᱼᱟ ᱵᱤᱱ? ᱟᱹᱵᱤᱱ ᱟᱸᱡᱚᱢ ᱵᱤᱱ, ᱟᱹᱵᱤᱱ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮ ᱥᱮᱞᱮᱫ ᱠᱟᱛᱮ ᱱᱚᱝᱠᱟ ᱫᱚ ᱟᱞᱚᱵᱤᱱ ᱵᱤᱪᱟᱹᱨᱟ᱾ ᱟᱨ ᱟᱹᱵᱤᱱᱟᱜ ᱚᱲᱟᱜ ᱨᱮᱱᱟᱜ ᱡᱟᱦᱟᱸ ᱛᱤᱱᱟᱹᱜ ᱛᱚᱲᱡᱷᱚᱲ ᱢᱮᱱᱟᱜᱼᱟ, ᱚᱱᱟ ᱫᱚ ᱚᱲᱟᱜ ᱵᱷᱤᱛᱤᱨ ᱨᱮᱜᱮ ᱥᱚᱞᱦᱮ ᱛᱟᱵᱚᱱ ᱯᱮ᱾ ᱟᱨ ᱚᱱᱟ ᱡᱟᱦᱟᱸ ᱟᱪᱟᱨ ᱨᱮᱱᱟᱜ ᱵᱤᱪᱟᱹᱨ ᱨᱮᱱᱟᱜ, ᱚᱱᱟ ᱠᱟᱛᱷᱟ ᱢᱤᱢᱤᱫ ᱠᱟᱛᱮ ᱟᱹᱵᱤᱱ ᱵᱤᱱ ᱚᱰᱚᱠ ᱠᱮᱭᱟ, ᱵᱷᱤᱰᱤᱭᱳ ᱛᱟᱞᱟ ᱛᱮᱵᱤᱱ ᱥᱚᱫᱚᱨᱮᱭᱟ, ᱱᱚᱣᱟ ᱫᱚ ᱚᱠᱟ ᱞᱮᱠᱟᱱᱟ? ᱟᱹᱵᱤᱱᱟᱜ ᱚᱱᱛᱚᱨ ᱨᱮ ᱡᱮᱢᱚᱱ ᱟᱯᱮ ᱚᱲᱟᱜ ᱨᱮᱱᱟᱜ ᱢᱤᱫᱴᱟᱝ ᱞᱚᱵᱚ ᱯᱚᱨᱤᱵᱟᱨ ᱨᱮᱱᱟᱜ ᱢᱤᱫᱴᱟᱝ ᱞᱚᱵᱚᱣᱟᱜ ᱡᱟᱦᱟᱸ ᱢᱟᱱ ᱥᱚᱢᱢᱟᱱ ᱨᱮᱱᱟᱜ ᱦᱟᱥᱟ ᱫᱷᱩᱲᱤ ᱨᱮ ᱢᱮᱥᱟ ᱨᱮᱱᱟᱜ ᱛᱟᱹᱵᱤᱱ ᱟᱹᱵᱤᱱᱟᱜ ᱩᱭᱦᱟᱹᱨ ᱢᱮᱱᱟᱜᱼᱟ, ᱡᱮ ᱞᱚᱵᱚ ᱞᱤᱧ ᱵᱟᱧᱪᱟᱣᱮᱭᱟ, ᱡᱮ ᱢᱤᱫᱴᱟᱝ ᱟᱞᱮᱭᱟᱜ ᱥᱚᱢᱟᱡᱽ, ᱟᱞᱮᱭᱟᱜ ᱯᱚᱨᱤᱵᱟᱨ ᱱᱟᱯᱟᱭ ᱛᱮ ᱛᱟᱦᱮᱱ ᱢᱟ, ᱚᱱᱟ ᱫᱚ ᱵᱟᱹᱵᱤᱱ ᱩᱭᱦᱟᱹᱨ ᱟᱠᱟᱫᱼᱟ ᱟᱹᱵᱤᱱ ᱫᱚ᱾ ᱛᱮᱦᱮᱧ ᱟᱹᱵᱤᱱᱟᱜ ᱧᱩᱛᱩᱢ ᱞᱤᱧ ᱨᱟᱠᱟᱵ ᱜᱚᱫ ᱠᱮᱜᱼᱟ ᱢᱮᱱᱛᱮ ᱩᱱᱟᱹᱜ ᱦᱚᱲ ᱚᱱᱠᱟ ᱟᱹᱰᱤ ᱦᱚᱲ ᱟᱹᱵᱤᱱ ᱢᱟᱥᱴᱟᱨ ᱢᱟᱭᱤᱱᱰ ᱠᱚ ᱢᱮᱛᱟ ᱵᱤᱱ ᱠᱟᱱᱟ, ᱡᱮ ᱱᱚᱝᱠᱟ ᱯᱷᱳᱱ ᱠᱟᱛᱮ ᱢᱤᱢᱤᱫ ᱠᱟᱛᱮ ᱵᱤᱱ ᱢᱮᱱ ᱟᱠᱟᱫ ᱠᱚᱣᱟ ᱟᱹᱵᱤᱱ? ᱟᱸᱡᱚᱢ ᱵᱤᱱ, ᱟᱹᱞᱤᱧ ᱪᱮᱫ ᱞᱤᱧ ᱠᱩᱞᱤ, ᱟᱹᱞᱤᱧ ᱚᱱᱟ ᱠᱟᱛᱷᱟ ᱟᱹᱞᱤᱧ ᱫᱚ ᱟᱞᱚᱵᱤᱱ ᱠᱩᱞᱤ ᱞᱤᱧᱟ, ᱟᱹᱞᱤᱧ ᱫᱚ ᱟᱞᱚᱵᱤᱱ ᱠᱩᱞᱤ ᱞᱤᱧᱟ᱾ ᱟᱹᱵᱤᱱ ᱡᱩᱫᱤ ᱚᱱᱟ ᱵᱤᱪᱟᱹᱨ ᱵᱟᱹᱵᱤᱱ ᱠᱩᱥᱤ ᱟᱠᱟᱫᱼᱟ, ᱴᱷᱤᱠ ᱜᱮᱭᱟ, ᱦᱤᱡᱩᱜ ᱠᱟᱱ ᱫᱤᱱ ᱨᱮ ᱵᱤᱪᱟᱹᱨ ᱫᱚᱦᱚᱭ ᱯᱮ᱾ ᱮᱠ ᱛᱚ ᱩᱱᱤ ᱢᱟ ᱫᱚ ᱢᱟᱹᱭ ᱱᱟᱦᱟᱜ ᱯᱮ ᱵᱟᱹᱜᱤᱭᱮᱭᱟ, ᱮᱠ ᱛᱚ ᱦᱟᱸᱜ ᱦᱚᱭ ᱥᱟᱠᱟᱢ ᱚᱲᱮᱡ ᱦᱩᱭᱩᱜᱼᱟ, ᱵᱟᱠᱷᱟᱱ ᱦᱟᱸᱜ ᱢᱟ ᱫᱚ ᱢᱟᱹᱭ ᱦᱟᱸᱜ ᱯᱮ ᱟᱯᱱᱟᱨ ᱨᱩᱣᱟᱹᱲᱮᱭᱟ᱾ ᱤᱱᱟᱹ ᱜᱮᱛᱚ ᱢᱟᱨᱟᱝ ᱠᱟᱛᱷᱟ ᱢᱟ᱾ ᱟᱨ ᱱᱚᱣᱟ ᱜᱮᱞᱤᱧ ᱢᱮᱱᱟ, ᱴᱷᱤᱠ ᱜᱮᱭᱟ, ᱟᱹᱞᱤᱧ ᱦᱚᱸ ᱨᱮᱸᱜᱮᱡ ᱦᱚᱲ ᱠᱟᱱᱟᱞᱤᱧ, ᱟᱨ ᱢᱤᱫ ᱵᱮᱲᱟ ᱵᱟᱝ ᱪᱷᱩᱴᱟᱹᱣ ᱞᱮᱱᱠᱷᱟᱱ ᱡᱮᱢᱚᱱ ᱪᱩᱞᱦᱟᱹ ᱨᱮ ᱥᱮᱸᱜᱮᱞ ᱵᱟᱝ ᱡᱩᱞᱩᱜᱼᱟ, ᱪᱮ ᱞᱟᱡ ᱨᱮ ᱚᱱᱱᱚ ᱜᱮ ᱵᱟᱭ ᱵᱚᱞᱚᱱᱟ, ᱱᱚᱝᱠᱟᱱ ᱦᱚᱲ ᱠᱟᱱᱟ ᱵᱚ᱾ ᱟᱫᱚ ᱦᱩᱭ ᱫᱟᱲᱮᱭᱟᱜᱼᱟ ᱱᱚᱣᱟ ᱠᱚᱨᱮ ᱵᱷᱩᱞ ᱟᱠᱟᱱ ᱠᱷᱟᱱ, ᱵᱟᱹᱲᱤᱡ ᱟᱠᱟᱱ ᱠᱷᱟᱱ, ᱱᱚᱣᱟ ᱟᱹᱵᱤᱱᱟᱜ ᱠᱚᱞ ᱨᱮᱠᱚᱨᱰ ᱱᱚᱣᱟ ᱞᱤᱧ ᱯᱟᱥᱱᱟᱣ ᱠᱟᱜ ᱠᱟᱱᱟ᱾ ᱮᱱᱠᱷᱟᱱ ᱡᱩᱫᱤ ᱦᱚᱲ ᱠᱚ ᱢᱮᱱᱟ ᱥᱟᱹᱨᱤᱜᱮ ᱵᱷᱟᱜᱽᱢᱟᱛ ᱢᱩᱨᱢᱩ ᱡᱟᱦᱟᱸ ᱵᱷᱤᱰᱤᱭᱳᱭ ᱵᱮᱱᱟᱣ ᱟᱠᱟᱫ ᱫᱚ 10 ᱵᱚᱪᱷᱚᱨ ᱛᱟᱭᱚᱢ ᱵᱤᱪᱟᱹᱨ ᱦᱩᱭᱱᱟ, ᱫᱚᱨᱵᱟᱨ ᱦᱩᱭᱱᱟ, ᱱᱚᱣᱟ ᱨᱮ ᱡᱩᱫᱤ ᱵᱷᱟᱜᱽᱢᱟᱛ ᱢᱩᱨᱢᱩᱣᱟᱜ ᱵᱟᱹᱲᱤᱡ ᱢᱮᱱᱟᱜᱼᱟ, ᱮᱱᱠᱷᱟᱱ ᱟᱹᱰᱤ ᱦᱚᱲ ᱠᱚ ᱡᱚᱛᱚ ᱜᱮ ᱱᱟᱦᱟᱜ ᱠᱚ ᱠᱚᱢᱮᱱᱴᱟ ᱥᱟᱹᱨᱤᱜᱮ ᱵᱟᱹᱲᱤᱡ ᱟᱠᱟᱫ ᱜᱮᱭᱟ ᱢᱮᱱᱛᱮ᱾ ᱮᱱᱠᱷᱟᱱ ᱡᱩᱫᱤ ᱵᱟᱹᱲᱤᱡ, ᱥᱟᱱᱟᱢ ᱦᱚᱲ ᱠᱚ ᱢᱮᱱᱟ, ᱢᱟᱱᱮ 100 ᱨᱮ 50% ᱨᱮᱦᱚᱸ ᱠᱚ ᱢᱮᱱᱟ ᱡᱮ ᱵᱟᱹᱲᱤᱡ ᱟᱹᱞᱤᱧᱟᱜ ᱠᱚ ᱢᱮᱱᱟ, ᱮᱱᱠᱷᱟᱱ ᱟᱹᱞᱤᱧ ᱦᱚᱸ ᱵᱷᱤᱰᱤᱭᱳ ᱵᱮᱱᱟᱣ ᱠᱟᱛᱮ ᱞᱤᱧ ᱢᱮᱱᱟ, ᱥᱟᱹᱨᱤᱜᱮ ᱱᱩᱭ ᱢᱟᱹᱭ ᱟᱨ ᱫᱟᱹᱭ ᱤᱫᱤ ᱠᱟᱛᱮ ᱡᱟᱦᱟᱸᱧ ᱨᱚᱲ ᱞᱮᱫ, ᱱᱚᱣᱟ ᱫᱚ ᱟᱹᱰᱤ ᱢᱟᱨᱟᱝ ᱵᱷᱩᱞ ᱠᱟᱱᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱᱟᱜ ᱧᱩᱛᱩᱢ ᱦᱟᱹᱨ ᱦᱟᱞᱟᱝ ᱠᱟᱛᱮ, ᱡᱟᱦᱟᱸ ᱥᱚᱵᱷᱟᱯᱚᱛᱤ ᱢᱮᱱ ᱠᱟᱛᱮ, ᱟᱹᱰᱤ ᱞᱮᱠᱟ ᱠᱟᱛᱮ ᱡᱟᱦᱟᱸᱧ ᱚᱯᱚᱢᱟᱱ ᱠᱮᱫᱮ ᱫᱚ, ᱚᱱᱟ ᱞᱟᱹᱜᱤᱫ ᱟᱡᱟᱜ ᱡᱟᱸᱜᱟ ᱨᱤᱧ ᱜᱤᱰᱤ ᱜᱚᱫᱚᱜ ᱠᱟᱱᱟ᱾ ᱢᱟ ᱤᱠᱟᱹ ᱠᱟᱹᱧ ᱛᱟᱵᱚᱱ ᱯᱮ, ᱟᱨ ᱱᱩᱭ ᱫᱟᱹᱭ ᱦᱚᱸ ᱤᱠᱟᱹ ᱠᱟᱹᱧᱟ ᱢᱮᱱᱛᱮ ᱱᱚᱣᱟ ᱞᱤᱧ ᱢᱮᱱᱟ᱾ ᱛᱚᱵᱮ ᱢᱟ ᱟᱹᱵᱤᱱ ᱠᱟᱛᱷᱟ ᱢᱩᱪᱟᱹᱫ ᱵᱤᱱ ᱟᱨ ᱫᱚᱦᱚᱭ ᱵᱤᱱ, ᱟᱹᱵᱤᱱᱟᱜ ᱡᱟᱦᱟᱸ ᱛᱤᱱᱟᱹᱜ ᱟᱸᱥ ᱢᱮᱱᱟᱜᱼᱟ, ᱩᱭᱦᱟᱹᱨ ᱢᱮᱱᱟᱜᱼᱟ, ᱯᱩᱨᱟᱹ ᱵᱤᱱ᱾ ᱟᱹᱞᱤᱧ ᱚᱠᱛᱚ ᱵᱟᱹᱱᱩᱜ ᱟᱠᱟᱫ ᱛᱟᱹᱞᱤᱧᱟ᱾ ᱦᱮᱸ᱾ ᱟᱸᱡᱚᱢ ᱵᱤᱱ, ᱟᱹᱞᱤᱧᱟᱜ ᱠᱟᱛᱷᱟ ᱟᱹᱣᱨᱤ ᱵᱤᱱ ᱟᱸᱡᱚᱢ ᱯᱩᱨᱟᱹᱣ ᱠᱷᱟᱱ ᱟᱹᱵᱤᱱ ᱯᱷᱳᱱ ᱪᱤᱠᱟ ᱵᱤᱱ ᱠᱟᱹᱴᱤᱡᱼᱟ? ᱞᱟᱹᱭ ᱵᱤᱱ ᱥᱮ᱾ ᱟᱹᱞᱤᱧ ᱠᱟᱹᱴᱤᱡ ᱟᱹᱞᱤᱧ, ᱟᱹᱞᱤᱧ ᱚᱠᱛᱚ ᱵᱟᱹᱱᱩᱜᱼᱟ, ᱚᱠᱛᱚ ᱵᱟᱹᱱᱩᱜᱼᱟ᱾ ᱡᱟᱦᱟᱸ ᱨᱚᱯᱚᱲ ᱮᱱᱟ, ᱨᱚᱯᱚᱲ ᱮᱱᱟᱞᱤᱧ᱾ ᱟᱹᱵᱤᱱ ᱡᱩᱫᱤ ᱡᱟᱦᱟᱱᱟᱜ ᱢᱮᱱ ᱨᱮᱭᱟᱜ, ᱟᱸᱡᱚᱢ ᱵᱤᱱ, ᱟᱸᱡᱚᱢ ᱵᱤᱱ, ᱢᱩᱪᱟᱹᱫ ᱨᱮ ᱟᱸᱡᱚᱢ ᱵᱤᱱ᱾ ᱟᱹᱵᱤᱱ ᱢᱟ ᱟᱪᱟᱨ ᱮᱱᱟ, ᱵᱤᱪᱟᱹᱨ ᱮᱱᱟ, ᱡᱟᱦᱟᱸ ᱫᱤᱥᱚᱢ ᱦᱚᱲ ᱠᱚ ᱵᱟᱠᱚ ᱵᱟᱲᱟᱭ ᱟᱠᱟᱫ ᱨᱮᱦᱚᱸ ᱩᱱᱠᱩ ᱵᱤᱱ ᱵᱟᱲᱟᱭ ᱦᱚᱪᱚ ᱠᱮᱫ ᱠᱚᱣᱟ᱾ ᱟᱫᱚ ᱱᱚᱣᱟ ᱦᱚᱸ ᱵᱟᱲᱟᱭ ᱦᱚᱪᱚ ᱠᱚᱵᱤᱱ, ᱵᱷᱟᱜᱽᱢᱟᱛ ᱢᱩᱨᱢᱩ ᱱᱚᱝᱠᱟ ᱱᱚᱝᱠᱟ ᱵᱷᱤᱰᱤᱭᱳᱭ ᱵᱮᱱᱟᱣ ᱞᱮᱫᱼᱟ, ᱚᱱᱟ ᱢᱮᱱᱛᱮ ᱜᱮ ᱨᱤᱯᱞᱟᱭ ᱤᱧ ᱮᱢᱟᱭ ᱠᱟᱱᱟ᱾ ᱦᱟᱨᱰ ᱨᱤᱯᱞᱟᱭ ᱮᱢ ᱵᱤᱱ, ᱪᱮᱫ ᱦᱚᱸ ᱵᱟᱝ ᱠᱟᱱᱟ᱾ ᱟᱹᱵᱤᱱ ᱡᱚᱠᱷᱚᱱ ᱟᱹᱵᱤᱱ ᱡᱟᱦᱟᱱᱟᱜ ᱟᱪᱟᱨ ᱵᱤᱪᱟᱹᱨ ᱦᱩᱭᱩᱜ ᱠᱟᱱᱟ, ᱟᱹᱵᱤᱱ ᱫᱚᱵᱤᱱ ᱥᱚᱫᱚᱨ ᱜᱚᱫᱮᱜᱼᱟ, ᱛᱮᱦᱮᱧ ᱟᱞᱮ ᱞᱮ ᱦᱟᱹᱨ ᱦᱟᱞᱟᱝ ᱠᱮᱜᱼᱟ ᱢᱮᱱᱛᱮ, ᱢᱟᱫᱩ ᱢᱟᱹᱭᱟᱜ ᱥᱟᱯᱳᱨᱴ ᱞᱮᱠᱟ ᱵᱤᱱ ᱩᱭᱦᱟᱹᱨ ᱠᱮᱜᱼᱟ ᱢᱮᱱᱛᱮ, ᱱᱚᱝᱠᱟᱱᱟᱜ ᱠᱟᱛᱷᱟ ᱯᱷᱳᱱ ᱠᱟᱛᱮ ᱵᱤᱱ ᱢᱮᱱ ᱠᱟᱱᱟ, ᱨᱚᱲ ᱠᱟᱱᱟ ᱵᱤᱱ᱾ ᱟᱹᱞᱤᱧᱤᱡ ᱮᱨᱟᱣᱟᱜ ᱠᱟᱛᱷᱟ ᱵᱤᱱ ᱞᱟᱹᱭᱟ, 10 ᱵᱚᱪᱷᱚᱨ ᱨᱮᱱᱟᱜ ᱠᱟᱛᱷᱟ ᱵᱤᱱ ᱞᱟᱹᱭᱟ, ᱦᱮᱸ, ᱟᱹᱵᱤᱱ ᱫᱚ ᱦᱟᱱᱟ ᱱᱟᱣᱟ ᱵᱤᱱ ᱨᱚᱲᱟ᱾ ᱟᱸᱡᱚᱢ ᱵᱤᱱ, ᱟᱸᱡᱚᱢ ᱵᱤᱱ, ᱟᱹᱵᱤᱱ ᱠᱩᱲᱤ ᱜᱤᱫᱽᱨᱟᱹ ᱠᱟᱱᱟ ᱵᱤᱱ ᱟᱨ ᱫᱟᱫᱟ ᱟᱹᱞᱤᱧᱟ ᱵᱤᱱ, ᱚᱱᱟ ᱢᱮᱱᱛᱮ ᱟᱹᱰᱤ ᱟᱭᱢᱟ ᱥᱟᱨᱦᱟᱣ ᱞᱤᱧ ᱪᱟᱞ ᱟᱵᱤᱱᱟ, ᱦᱮᱸ ᱥᱮ᱾ ᱦᱮᱸ? ᱟᱹᱵᱤᱱ ᱟᱹᱞᱤᱧᱟᱜ ᱧᱩᱛᱩᱢ ᱛᱮ ᱚᱠᱚᱭᱟᱜ ᱯᱟᱨᱢᱤᱥᱚᱱ ᱛᱮ ᱦᱟᱱᱟ ᱱᱚᱣᱟ ᱠᱟᱛᱷᱟ ᱵᱤᱱ ᱨᱚᱲ ᱫᱟᱲᱮᱭᱟᱜ ᱠᱟᱱᱟ? ᱟᱹᱵᱤᱱ ᱵᱤᱱ ᱚᱞ ᱠᱟᱛᱮ ᱵᱤᱱ ᱮᱢ ᱫᱟᱲᱮᱭᱟᱜᱼᱟ ᱠᱤ ᱞᱚᱵᱚ ᱦᱟᱸᱥᱫᱟ ᱫᱚ ᱪᱮᱫ ᱩᱱᱟᱹᱜ ᱜᱮ ᱵᱚᱠᱟ ᱜᱮᱭᱟ, ᱟᱹᱞᱤᱧᱟᱜ ᱠᱟᱛᱷᱟ ᱛᱮ ᱩᱱᱤ ᱵᱟᱹᱦᱩᱭ ᱵᱟᱹᱜᱤᱭᱮᱭᱟ? ᱟᱹᱵᱤᱱ ᱞᱟᱹᱭ ᱵᱤᱱ ᱥᱮ᱾ ᱟᱫᱚ ᱟᱹᱵᱤᱱᱟᱜ ᱠᱟᱛᱷᱟ ᱟᱸᱡᱚᱢ ᱵᱤᱱ, ᱚᱱᱟ ᱢᱟ ᱴᱷᱤᱠ ᱜᱮᱭᱟ, ᱚᱱᱟ ᱢᱟ ᱱᱟᱯᱟᱭ ᱠᱟᱛᱷᱟ ᱜᱮᱵᱤᱱ ᱞᱟᱹᱭᱮᱫᱼᱟ᱾ ᱟᱫᱚ ᱱᱚᱜᱼᱚᱭ ᱡᱮ ᱟᱸᱡᱚᱢ ᱵᱤᱱ, ᱟᱹᱵᱤᱱ ᱦᱚᱞᱟ ᱪᱮ ᱢᱤᱫᱴᱟᱝ ᱵᱷᱤᱰᱤᱭᱳ ᱵᱤᱱ ᱵᱮᱱᱟᱣ ᱟᱠᱟᱫ ᱫᱚ, ᱤᱧ ᱧᱮᱞ ᱠᱮᱫ ᱫᱚ᱾ ᱟᱫᱚ ᱟᱪᱟᱨ ᱵᱤᱪᱟᱹᱨ ᱨᱮᱱᱟᱜ ᱠᱟᱛᱷᱟ, ᱡᱟᱦᱟᱸ ᱢᱟᱹᱡᱷᱤ ᱠᱚ ᱢᱚᱬᱮ ᱠᱚᱠᱚ ᱢᱮᱱ ᱞᱮᱫ ᱫᱚ, ᱱᱚᱰᱮ ᱵᱟᱵᱚ ᱵᱷᱤᱰᱤᱭᱳᱭᱟ, ᱵᱟᱵᱚ ᱵᱷᱟᱭᱨᱟᱞᱟ, ᱴᱷᱤᱠ ᱜᱮᱭᱟ, ᱵᱟᱠᱚ ᱵᱷᱟᱭᱨᱟᱞ ᱞᱮᱜᱼᱟ, ᱵᱟᱠᱚ ᱤᱭᱟᱹ ᱞᱮᱜᱼᱟ ᱚᱸᱰᱮᱱᱟᱜ ᱵᱷᱤᱰᱤᱭᱳ ᱠᱚ᱾ ᱟᱫᱚ ᱚᱱᱮ ᱡᱮ ᱚᱱᱟ ᱛᱟᱞᱟᱨᱮ ᱦᱩᱭᱮᱱ, ᱟᱹᱵᱤᱱ ᱢᱟ ᱚᱲᱟᱜ ᱦᱚᱲ ᱦᱩᱭ ᱠᱟᱛᱮ ᱱᱤᱡᱮᱨ ᱵᱚᱭᱦᱟ ᱡᱟᱦᱟᱸ ᱟᱪᱟᱨ ᱵᱤᱪᱟᱹᱨ ᱨᱮᱱᱟᱜ ᱠᱟᱛᱷᱟ ᱠᱚ ᱟᱹᱵᱤᱱ ᱛᱮᱫ ᱛᱮᱵᱤᱱ ᱞᱟᱹᱭ ᱚᱰᱚᱠᱮᱫ ᱫᱚ, ᱮᱱᱠᱷᱟᱱ ᱱᱚᱣᱟ ᱫᱚ ᱚᱠᱟ ᱞᱮᱠᱟ? ᱥᱤᱢᱟᱹ ᱫᱚ ᱵᱟᱹᱵᱤᱱ ᱧᱮᱞ ᱧᱟᱢ ᱞᱮᱫ ᱛᱟᱵᱚᱱᱟ? ᱟᱸᱡᱚᱢ ᱵᱤᱱ, ᱟᱸᱡᱚᱢ ᱵᱤᱱ ᱟᱹᱞᱤᱧᱟᱜ ᱠᱟᱛᱷᱟ᱾ ᱡᱟᱦᱟᱸ ᱠᱟᱛᱷᱟ ᱟᱹᱞᱤᱧ ᱵᱟᱹᱞᱤᱧ ᱠᱩᱥᱤ ᱟᱠᱟᱫᱟ, ᱚᱱᱟ ᱠᱟᱛᱷᱟ ᱚᱸᱰᱮ ᱵᱷᱤᱰᱤᱭᱳ ᱜᱮᱥᱮ ᱵᱟᱠᱚ ᱵᱷᱤᱰᱤᱭᱳ ᱠᱟᱜᱼᱟ᱾ ᱦᱚᱲ ᱪᱟᱞᱟᱣ ᱠᱟᱛᱮ ᱪᱮᱫᱟᱜ ᱮᱴᱟᱜ ᱞᱮᱠᱟ ᱠᱚ ᱯᱨᱚᱪᱟᱨᱮᱜᱼᱟ? ᱟᱫᱚ ᱯᱨᱚᱪᱟᱨᱮᱜᱼᱟ ᱠᱚ, ᱟᱸᱡᱚᱢ ᱵᱤᱱ᱾ ᱟᱪᱪᱷᱟ, ᱟᱸᱡᱚᱢ ᱵᱤᱱ, ᱯᱨᱚᱪᱟᱨ ᱠᱮᱜᱼᱟ ᱠᱚ, ᱡᱟᱦᱟᱸᱭ ᱡᱟᱦᱟᱸᱭ ᱠᱚᱠᱚ ᱥᱮᱴᱮᱨ ᱞᱮᱱ ᱫᱚ, ᱚᱱᱟ ᱥᱮᱴᱮᱨ ᱞᱮᱱᱠᱷᱟᱱ ᱟᱪᱟᱨ ᱵᱤᱪᱟᱹᱨ ᱡᱩᱫᱤ ᱵᱟᱠᱚ ᱥᱟᱵ ᱨᱟᱠᱟᱵ ᱟᱠᱟᱫ, ᱡᱮᱢᱚᱱ ᱚᱱᱟ ᱨᱮᱭᱟᱜ ᱡᱩᱫᱤ ᱵᱤᱯᱚᱨᱤᱛ, ᱡᱟᱦᱟᱸ ᱫᱚ ᱩᱞᱴᱟᱹ ᱠᱚ ᱢᱮᱱᱮᱜᱼᱟ, ᱡᱩᱫᱤ ᱩᱱᱠᱩ ᱠᱚ ᱯᱷᱳᱱ ᱠᱟᱛᱮ ᱢᱮᱛᱟ ᱠᱚᱵᱤᱱ ᱥᱮ, "ᱮ ᱵᱚᱭᱦᱟ, ᱮ ᱫᱟᱫᱟ, ᱪᱮᱫ ᱮ ᱠᱩᱢᱟᱹᱝ, ᱪᱤᱞᱤ ᱠᱚᱪᱚ ᱱᱟᱦᱟᱜ ᱥᱟᱹᱜᱟᱹᱭ ᱡᱩᱫᱤ ᱢᱮᱱᱟᱜ ᱟᱠᱟᱫ ᱠᱷᱟᱱ, ᱩᱱᱠᱩ ᱢᱮᱛᱟ ᱠᱚᱵᱤᱱ, 'ᱫᱟᱫᱟ, ᱱᱚᱰᱮ ᱢᱟ ᱱᱚᱝᱠᱟ ᱟᱪᱟᱨ ᱵᱤᱪᱟᱹᱨ ᱮᱱᱟ, ᱟᱨ ᱟᱯᱮᱭᱟᱜ ᱢᱚᱪᱟ ᱨᱮ ᱱᱚᱝᱠᱟ ᱯᱮ ᱡᱚ ᱵᱟᱦᱟᱭᱮᱜᱼᱟ.'" ᱩᱱᱠᱩ ᱢᱟᱥᱮ ᱯᱷᱳᱱ ᱠᱟᱛᱮ ᱢᱮᱱ ᱵᱤᱰᱟᱹᱣ ᱟᱠᱚ ᱵᱤᱱ ᱢᱟᱲᱟᱝ ᱛᱮ᱾ ᱵᱷᱤᱰᱤᱭᱳ ᱫᱮᱠᱷᱟᱣ ᱟᱹᱞᱤᱧ ᱵᱤᱱ, ᱨᱤᱯᱞᱟᱭ ᱮᱢᱟ ᱠᱚᱵᱤᱱ᱾ ᱟᱹᱵᱤᱱ ᱫᱚ ᱨᱤᱯᱞᱟᱭ ᱮᱢᱟ ᱠᱚᱵᱤᱱ ᱚᱱᱟ ᱵᱷᱤᱰᱤᱭᱳ ᱦᱚᱛᱮ ᱛᱮᱜᱮ᱾ ᱟᱹᱞᱤᱧ ᱵᱷᱤᱰᱤᱭᱳ ᱞᱤᱧ ᱵᱮᱱᱟᱣ ᱟᱠᱟᱫ, ᱟᱹᱵᱤᱱ ᱵᱷᱤᱰᱤᱭᱳ ᱦᱚᱛᱮ ᱛᱮ ᱨᱤᱯᱞᱟᱭ ᱮᱢ ᱵᱤᱱ᱾ ᱛᱮᱦᱮᱧ ᱡᱚᱠᱷᱚᱱ ᱛᱚᱡᱷᱚᱨ ᱨᱮᱱᱟᱜ ᱠᱟᱛᱷᱟ ᱟᱹᱵᱤᱱ ᱵᱟᱹᱵᱤᱱ ᱩᱠᱩ ᱫᱟᱲᱮᱭᱟᱫᱼᱟ, ᱟᱹᱵᱤᱱ ᱵᱷᱤᱛᱤᱨ ᱨᱮ ᱵᱟᱹᱵᱤᱱ ᱫᱚᱦᱚ ᱫᱟᱲᱮᱭᱟᱫᱼᱟ, ᱡᱚᱛᱚ ᱜᱮ ᱢᱚᱱᱮ ᱠᱷᱚᱱ ᱡᱮᱢᱚᱱ ᱩᱞᱟᱹ ᱛᱩᱫ ᱟᱠᱟ ᱞᱮᱠᱟ ᱡᱚᱛᱚ ᱵᱤᱱ ᱞᱟᱹᱭᱮᱫᱼᱟ ᱟᱹᱵᱤᱱᱟᱜ ᱵᱷᱤᱰᱤᱭᱳ ᱨᱮ, ᱮᱱᱠᱷᱟᱱ ᱱᱚᱣᱟ ᱫᱚ ᱚᱠᱟ ᱞᱮᱠᱟᱜ ᱠᱟᱱᱟ? ᱟᱹᱵᱤᱱ ᱠᱩᱲᱤ ᱜᱤᱫᱽᱨᱟᱹ ᱦᱩᱭ ᱠᱟᱛᱮ ᱠᱩᱲᱤ ᱜᱤᱫᱽᱨᱟᱹᱣᱟᱜ ᱡᱚᱞᱚᱱ ᱫᱩᱠ ᱡᱟᱞᱟ ᱵᱟᱹᱵᱤᱱ ᱵᱩᱡᱷᱟᱹᱣ ᱞᱮᱫᱼᱟ, ᱟᱨᱚ ᱵᱤᱱ ᱠᱩᱞᱤᱭᱮᱫ ᱞᱤᱧᱟ, 10 ᱵᱚᱪᱷᱚᱨ ᱨᱮᱱᱟᱜ ᱠᱟᱛᱷᱟ ᱵᱤᱱ ᱢᱮᱛᱟᱞᱤᱧ ᱠᱟᱱᱟ, ᱫᱚᱦᱚᱭᱟᱞᱤᱧ ᱵᱟᱹᱞᱤᱧ ᱫᱚᱦᱚᱭᱟ᱾ ᱟᱫᱚ ᱛᱮᱦᱮᱧ ᱫᱚ ᱟᱹᱞᱤᱧ ᱫᱚᱞᱤᱧ ᱢᱮᱱᱟ, ᱟᱯᱮ ᱚᱲᱟᱜ ᱨᱤᱱᱤᱡ ᱠᱩᱲᱤ ᱜᱤᱫᱽᱨᱟᱹ ᱡᱩᱫᱤ ᱦᱩᱭ ᱠᱚᱜ ᱠᱷᱟᱱ, ᱚᱠᱟ ᱞᱮᱠᱟ ᱡᱚᱞᱚᱱ ᱯᱮ ᱵᱩᱡᱷᱟᱹᱣ ᱠᱮᱭᱟ, ᱚᱱᱟ ᱫᱚ ᱟᱞᱟᱜᱽ ᱜᱮᱭᱟ᱾ ᱛᱮ ᱢᱤᱫᱴᱟᱝ ᱮᱴᱟᱜ ᱦᱚᱲᱤᱡ ᱦᱚᱯᱚᱱ ᱮᱨᱟ ᱵᱟᱹᱜᱤ, ᱚᱱᱟ ᱟᱞᱟᱜᱽ ᱵᱩᱡᱷᱟᱹᱜᱼᱟ᱾ ᱟᱫᱚ ᱱᱚᱣᱟ ᱛᱟᱞᱟᱨᱮ ᱢᱤᱫᱴᱟᱝ ᱱᱟᱥᱮᱱᱟᱜ ᱯᱷᱚᱨᱠ ᱢᱮᱱᱟᱜᱼᱟ᱾ ᱟᱹᱵᱤᱱ ᱱᱟᱥᱮᱱᱟᱜ ᱡᱟᱭᱜᱟ ᱵᱚᱫᱚᱞ ᱵᱤᱱ ᱢᱟ ᱱᱟᱦᱟᱜ, ᱡᱚᱛᱚᱣᱟᱜ ᱵᱤᱱ ᱴᱷᱤᱠᱟᱹᱭᱟ᱾ ᱡᱚᱦᱟᱨ᱾ ᱟᱸᱡᱚᱢ, ᱚᱱᱟ ᱵᱤᱪᱟᱹᱨ ᱨᱮᱱᱟᱜ, ᱚᱱᱟ ᱢᱳᱵᱟᱭᱤᱞ ᱨᱮᱱᱟᱜ ᱫᱚ, ᱚᱱᱟ ᱫᱚ ᱵᱟᱞᱟᱝ ᱠᱟᱛᱷᱟᱜ ᱠᱟᱱᱟ᱾ ᱟᱞᱟᱝ ᱞᱟᱝ ᱠᱟᱛᱷᱟᱜ ᱠᱟᱱᱟ ᱵᱷᱤᱰᱤᱭᱳ ᱵᱟᱨᱮᱛᱮ, ᱴᱷᱤᱠ ᱜᱮᱭᱟ? ᱵᱷᱤᱰᱤᱭᱳ ᱵᱟᱨᱮᱛᱮ ᱟᱹᱵᱤᱱ ᱡᱟᱦᱟᱸ ᱵᱷᱤᱰᱤᱭᱳ ᱵᱤᱱ ᱧᱮᱞ ᱠᱮᱫᱟ, ᱚᱱᱟ ᱵᱟᱨᱮᱛᱮ ᱟᱹᱞᱤᱧ ᱫᱚᱞᱤᱧ ᱢᱮᱱ ᱟᱠᱟᱜᱼᱟ᱾ ᱟᱫᱚ ᱚᱱᱟ ᱵᱟᱨᱮᱛᱮ ᱟᱹᱵᱤᱱ ᱟᱹᱰᱤ ᱵᱟᱹᱲᱛᱤ ᱵᱤᱱ ᱨᱚᱲ ᱤᱫᱤ ᱠᱮᱜᱼᱟ᱾ ᱨᱚᱲ ᱠᱮᱜᱼᱟ ᱞᱤᱧ᱾ ᱟᱹᱵᱤᱱ ᱵᱤᱪᱟᱹᱨ ᱟᱹᱞᱤᱧ ᱚᱱᱟ ᱟᱹᱵᱤᱱ ᱵᱤᱱ ᱯᱷᱚᱭᱥᱟᱞᱟᱭᱟ ᱠᱤ? ᱚᱱᱟ ᱜᱟᱞᱢᱟᱨᱟᱣ ᱟᱹᱵᱤᱱ ᱵᱤᱱ ᱯᱷᱚᱭᱥᱟᱞᱟᱭᱟ ᱠᱤ? ᱯᱷᱚᱭᱥᱟᱞᱟ ᱵᱟᱹᱞᱤᱧ ᱯᱷᱚᱭᱥᱟᱞᱟ ᱨᱮᱦᱚᱸ, ᱡᱟᱦᱟᱸ ᱛᱤᱱᱟᱹᱜ ᱥᱮᱴᱮᱨ ᱞᱮᱱᱟ ᱠᱚ, ᱡᱟᱦᱟᱸ ᱛᱤᱱᱟᱹᱜ ᱠᱚ ᱥᱮᱴᱮᱨ ᱞᱮᱱᱟ, ᱩᱱᱠᱩᱣᱟᱜ ᱡᱩᱫᱤ ᱫᱚᱥ ᱢᱮᱱᱟᱜᱼᱟ, ᱵᱷᱤᱰᱤᱭᱳ ᱵᱮᱱᱟᱣ ᱠᱚ, ᱢᱟᱱᱮ ᱩᱞᱴᱟᱹ ᱯᱟᱞᱴᱟ ᱠᱚ ᱨᱚᱲ ᱟᱠᱟᱫᱼᱟ, ᱚᱱᱟ ᱡᱩᱫᱤ ᱟᱹᱵᱤᱱ, ᱢᱟᱱᱮ ᱪᱮᱫ, ᱠᱩᱥᱤ ᱵᱟᱹᱱᱩᱜ ᱟᱠᱟᱫ ᱵᱤᱱᱟ, ᱩᱱᱠᱩ ᱦᱚᱸ ᱨᱤᱯᱞᱟᱭ ᱮᱢᱟ ᱠᱚᱵᱤᱱ᱾ ᱛᱮᱦᱮᱧ ᱢᱟ ᱥᱳᱥᱟᱞ ᱢᱤᱰᱤᱭᱟ ᱢᱟ ᱱᱚᱝᱠᱟᱱᱟᱜ ᱡᱟᱢᱟᱱᱟ ᱟᱠᱟᱱᱟ ᱥᱮ, ᱡᱟᱦᱟᱸ ᱟᱪᱟᱨ ᱵᱤᱪᱟᱹᱨ ᱦᱩᱭᱱᱟ, ᱚᱱᱟ ᱦᱚᱸ ᱵᱚ ᱯᱨᱚᱪᱟᱨᱮᱫ ᱜᱮᱭᱟ᱾ ᱛᱮᱦᱮᱧ ᱦᱚᱸ ᱟᱹᱵᱤᱱ ᱦᱚᱸ ᱡᱟᱦᱟᱸ ᱞᱮᱠᱟ ᱵᱤᱱ ᱯᱨᱚᱪᱟᱨ ᱠᱮᱫ ᱜᱮᱭᱟ, ᱟᱫᱚ ᱚᱱᱟ ᱢᱮᱱ ᱛᱮᱜᱮ ᱟᱹᱞᱤᱧ ᱦᱚᱸᱞᱤᱧ ᱟᱥᱚᱜ ᱠᱟᱱᱟ, ᱡᱩᱫᱤ ᱵᱷᱤᱰᱤᱭᱳ ᱵᱮᱱᱟᱣ ᱠᱟᱛᱮ ᱞᱤᱧ ᱵᱟᱹᱲᱤᱡ ᱟᱠᱟᱫ ᱜᱮᱭᱟ, ᱮᱱᱠᱷᱟᱱ ᱟᱹᱵᱤᱱ ᱦᱚᱸ ᱵᱷᱤᱰᱤᱭᱳ ᱦᱚᱛᱮ ᱛᱮ ᱨᱤᱯᱞᱟᱭ ᱮᱢᱟᱞᱤᱧ ᱵᱤᱱ᱾ ᱚᱱᱟᱞᱤᱧ ᱞᱟᱹᱭ ᱠᱮᱫ, ᱵᱷᱤᱰᱤᱭᱳ ᱵᱮᱱᱟᱣ ᱠᱟᱛᱮ ᱵᱤᱱ ᱵᱟᱹᱲᱤᱡ ᱟᱠᱟᱫᱟ, ᱚᱱᱟᱛᱮ ᱟᱹᱞᱤᱧ ᱵᱮᱥ ᱵᱮᱥ ᱛᱮᱞᱤᱧ ᱯᱷᱳᱱᱟᱫ ᱵᱤᱱᱟ, ᱫᱟᱫᱟ, ᱚᱱᱟ ᱵᱷᱤᱰᱤᱭᱳ ᱰᱤᱞᱤᱴ ᱵᱤᱱ, ᱴᱷᱤᱠ ᱜᱮᱭᱟ? ᱚᱱᱟ ᱵᱷᱤᱰᱤᱭᱳ ᱰᱤᱞᱤᱴ ᱵᱤᱱ, ᱚᱱᱟ ᱵᱷᱤᱰᱤᱭᱳ ᱵᱤᱱ ᱰᱤᱞᱤᱴ ᱞᱮᱠᱷᱟᱱ ᱤᱧᱟᱹᱜ ᱡᱚᱛᱚ ᱯᱨᱚᱵᱞᱮᱢ ᱪᱟᱵᱟᱜᱼᱟ᱾ ᱟᱫᱚ ᱵᱷᱤᱰᱤᱭᱳ ᱫᱚ ᱦᱟᱸᱜ ᱵᱟᱹᱞᱤᱧ ᱰᱤᱞᱤᱴᱟ, ᱦᱩᱭ ᱫᱟᱲᱮᱭᱟᱜᱼᱟ, ᱚᱱᱟ ᱞᱤᱧ ᱢᱮᱛᱟᱫ ᱵᱤᱱ ᱠᱟᱱᱟ, ᱢᱟᱲᱟᱝ ᱨᱮᱞᱤᱧ ᱢᱮᱛᱟᱫ ᱵᱤᱱᱟ ᱯᱟᱨᱟ᱾ ᱡᱩᱫᱤ ᱚᱱᱟᱨᱮ ᱵᱷᱩᱞ ᱟᱠᱟᱱᱟ, ᱵᱟᱹᱲᱤᱡ ᱟᱠᱟᱱᱟ, ᱟᱹᱞᱤᱧ ᱡᱚᱦᱟᱨ ᱡᱚᱦᱟᱨ ᱠᱟᱛᱮ, ᱫᱟᱹᱭ, ᱢᱟᱹᱭ, ᱵᱤᱴᱤ, ᱟᱥᱟ ᱢᱩᱨᱢᱩ, ᱢᱟ ᱵᱟᱹᱲᱤᱡ ᱟᱠᱟᱹᱧ, ᱜᱟᱹᱞᱛᱤ ᱟᱠᱟᱹᱧ, ᱤᱠᱟᱹ ᱠᱟᱹᱧ ᱢᱮ, ᱟᱹᱰᱤ ᱟᱢᱟᱜ ᱡᱟᱸᱜᱟ ᱨᱤᱧ ᱜᱤᱰᱤ ᱜᱚᱫᱚᱜ ᱠᱟᱱᱟ, ᱱᱚᱝᱠᱟᱧ ᱢᱮᱱ ᱠᱟᱫᱟ, ᱠᱩᱥᱤ ᱵᱟᱢ ᱵᱩᱡᱷᱟᱹᱣ ᱛᱮ? ᱟᱨᱮ, ᱚᱱᱠᱟ ᱜᱤᱰᱤ ᱜᱚᱫᱚᱜ ᱠᱟᱱᱟ, ᱢᱟᱱᱮ ᱥᱟᱺᱜᱤᱧ ᱠᱷᱚᱱᱟᱜ ᱜᱤᱰᱤ ᱜᱚᱫᱚᱜ ᱨᱮᱱᱟᱜ ᱪᱮᱫ ᱯᱨᱩᱯᱷ ᱢᱮᱱᱟᱜᱼᱟ? ᱟᱫᱚ ᱥᱟᱺᱜᱤᱧ ᱠᱷᱚᱱ ᱜᱤᱰᱤ ᱜᱚᱫᱚᱜ ᱫᱚ ᱱᱚᱜᱼᱚᱭ ᱜᱮ, ᱥᱟᱺᱜᱤᱧ ᱠᱷᱚᱱᱟᱜ ᱡᱩᱫᱤ ᱱᱚᱝᱠᱟᱱᱟᱜ ᱠᱟᱛᱷᱟ ᱞᱤᱧ ᱨᱚᱲ ᱨᱟᱠᱟᱵ ᱠᱮᱭᱟ, ᱮᱱᱠᱷᱟᱱ ᱚᱱᱟᱨᱮ ᱡᱩᱫᱤ ᱟᱹᱵᱤᱱᱟᱜ ᱢᱚᱱᱮ ᱨᱮ ᱵᱷᱮᱫᱟᱜ ᱠᱟᱱᱟ, ᱮᱱᱠᱷᱟᱱ ᱥᱟᱺᱜᱤᱧ ᱠᱷᱚᱱ ᱜᱤᱰᱤ ᱜᱚᱫ ᱨᱮᱱᱟᱜ ᱡᱟᱦᱟᱸ ᱢᱤᱫᱴᱟᱝ ᱟᱹᱞᱤᱧᱟᱜ ᱟᱥᱟ, ᱚᱱᱟ ᱟᱥᱟ ᱪᱮᱫᱟᱜ ᱵᱟᱭ ᱯᱩᱨᱟᱹᱜᱼᱟ? ᱞᱟᱹᱭ ᱵᱤᱱ ᱥᱮ᱾ ᱚᱱᱟ ᱵᱷᱤᱰᱤᱭᱳ ᱰᱤᱞᱤᱴ ᱵᱟᱝ ᱫᱚ ᱯᱨᱩᱯᱷ ᱫᱮᱠᱷᱟᱣ ᱵᱤᱱ ᱚᱱᱟ ᱨᱮᱱᱟᱜ, ᱴᱷᱤᱠ ᱜᱮᱭᱟ? ᱴᱷᱤᱠ ᱜᱮᱭᱟ, ᱢᱟ ᱟᱹᱰᱤ ᱟᱭᱢᱟ ᱥᱟᱨᱦᱟᱣ᱾ ᱴᱷᱤᱠ ᱜᱮᱭᱟ, ᱢᱟ ᱟᱹᱵᱤᱱ ᱩᱭᱦᱟᱹᱨ ᱠᱟᱛᱮ ᱵᱤᱱ ᱯᱷᱳᱱ ᱠᱮᱜᱼᱟ, ᱚᱱᱟ ᱟᱹᱰᱤ ᱟᱭᱢᱟ ᱥᱟᱨᱦᱟᱣ᱾ ᱟᱨ ᱵᱷᱤᱰᱤᱭᱳ ᱵᱤᱱ ᱰᱤᱞᱤᱴᱟ, ᱵᱟᱠᱷᱟᱱ ᱫᱚ ᱚᱱᱟ ᱯᱨᱩᱯᱷ ᱫᱮᱠᱷᱟᱣ ᱵᱤᱱ᱾ ᱟᱫᱚ ᱚᱱᱮᱞᱤᱧ ᱢᱮᱱᱮᱫ, ᱟᱹᱞᱤᱧ ᱧᱮᱞ ᱵᱤᱱ᱾ ᱨᱮᱠᱚᱨᱰᱤᱝ ᱟᱲᱟᱜ ᱢᱮ, ᱡᱩᱫᱤ ᱵᱟᱢ ᱰᱤᱞᱤᱴ ᱟᱠᱟᱫ ᱥᱮ, ᱟᱢᱟᱜ ᱪᱮᱱᱮᱞ ᱜᱮ ᱚᱴᱟᱝᱚᱜ ᱠᱟᱱᱟ, ᱵᱷᱟᱹᱵᱤ ᱠᱟᱜ ᱢᱮ ᱱᱟᱦᱟᱜ᱾ ᱟᱫᱚ ᱚᱱᱮ ᱜᱮ ᱠᱚᱢᱡᱩᱨᱤ ᱛᱟᱯᱮ ᱟᱯᱮᱭᱟᱜ ᱫᱚ ᱱᱚᱜᱼᱚ ᱱᱚᱣᱟ ᱜᱮ, ᱢᱤᱫᱴᱟᱝ ᱦᱟᱱᱟ ᱱᱟᱣᱟ ᱫᱷᱚᱢᱠᱟᱣ ᱯᱮ ᱮᱢᱟ ᱠᱚᱣᱟ, ᱱᱟᱣᱟ ᱫᱷᱚᱢᱠᱟᱣ ᱯᱮ ᱮᱢᱟ ᱠᱚᱣᱟ, ᱚᱠᱟ ᱪᱮᱱᱮᱞ ᱩᱰᱟᱹᱣ ᱨᱮᱱᱟᱜ ᱠᱟᱛᱷᱟ ᱯᱮ ᱢᱮᱱᱟ, ᱚᱠᱟᱨᱮ ᱥᱮᱸᱜᱮᱞ ᱚᱵᱷᱤᱡᱟᱱ ᱥᱮᱫ ᱠᱷᱚᱱ ᱯᱮ ᱠᱮᱥᱟ, ᱱᱚᱣᱟ ᱫᱚ ᱛᱟᱯᱮ ᱚᱠᱟ ᱞᱮᱠᱟᱱ ᱵᱤᱪᱟᱹᱨ? ᱟᱯᱮᱭᱟᱜ ᱵᱤᱪᱟᱹᱨ ᱴᱷᱤᱠ ᱛᱟᱯᱮ? ᱞᱚᱵᱚ ᱦᱟᱸᱥᱫᱟ ᱫᱤᱥᱚᱢ ᱨᱮ ᱦᱩᱭ ᱫᱟᱲᱮᱭᱟᱜᱼᱟ ᱩᱯᱨᱩᱢᱮ ᱫᱚᱦᱚ ᱟᱠᱟᱫ, ᱟᱯᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮ ᱦᱩᱭ ᱫᱟᱲᱮᱭᱟᱜᱼᱟ ᱯᱮ ᱥᱮᱞᱮᱫ ᱟᱠᱟᱱᱟ, ᱢᱮᱱᱠᱷᱟᱱ ᱱᱚᱝᱠᱟᱱᱟᱜ ᱫᱷᱚᱢᱠᱟᱣ ᱮᱢ ᱫᱚ ᱵᱟᱹᱜᱤ ᱯᱮ ᱛᱟᱵᱚᱱ᱾ ᱦᱩᱭ ᱫᱟᱲᱮᱭᱟᱜᱼᱟ ᱛᱮᱦᱮᱧ ᱪᱮᱱᱮᱞ ᱛᱤᱧ ᱚᱴᱟᱝᱚᱜᱼᱟ, ᱪᱮᱫ ᱦᱚᱸ ᱵᱟᱝ ᱠᱟᱱᱟ, ᱪᱮᱱᱮᱞ ᱚᱴᱟᱝᱚᱜᱼᱟ, ᱪᱮᱫ ᱦᱚᱸ ᱵᱟᱝᱟ᱾ ᱟᱯᱮᱭᱟᱜ ᱟᱥᱞᱤᱭᱟᱛ ᱥᱟᱢᱱᱟ ᱛᱮ ᱦᱤᱡᱩᱜᱼᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱪᱮ ᱞᱚᱵᱚ ᱚᱲᱟᱜ ᱨᱮᱱ ᱯᱚᱨᱤᱵᱟᱨ ᱦᱚᱲ ᱫᱚ ᱱᱚᱜᱼᱚ ᱱᱚᱝᱠᱟ ᱫᱷᱚᱢᱠᱟᱣ ᱠᱚ ᱮᱢᱚᱜᱼᱟ᱾ ᱟᱪᱟᱨ ᱵᱤᱪᱟᱹᱨ ᱨᱮ ᱵᱟᱠᱚ ᱫᱟᱲᱮ ᱞᱮᱱᱠᱷᱟᱱ, ᱟᱠᱚᱣᱟᱜ ᱢᱤᱫᱴᱟᱝ ᱵᱤᱪᱟᱹᱨ ᱵᱟᱝ ᱜᱮᱞᱮ ᱵᱤᱞᱤ ᱞᱮᱱᱠᱷᱟᱱ, ᱱᱚᱣᱟ ᱵᱷᱤᱰᱤᱭᱳ ᱰᱤᱞᱤᱴ ᱟᱨ ᱵᱟᱠᱷᱟᱱ ᱱᱚᱣᱟ ᱪᱮᱱᱮᱞ ᱚᱴᱟᱝ ᱨᱮᱱᱟᱜ, ᱪᱮᱱᱮᱞ ᱩᱰᱟᱹᱣ ᱨᱮᱱᱟᱜ ᱠᱟᱛᱷᱟ ᱫᱷᱚᱢᱠᱟᱣ ᱠᱚ ᱮᱢᱚᱜᱼᱟ᱾ ᱱᱚᱣᱟ ᱜᱮᱛᱚ ᱫᱤᱥᱚᱢ ᱦᱚᱲ ᱠᱚ ᱵᱟᱲᱟᱭᱟ᱾ ᱟᱨ ᱱᱚᱣᱟ ᱠᱚ ᱪᱮᱫ ᱢᱮᱱᱚᱜᱚᱜᱼᱟ? ᱵᱟᱝ, ᱵᱟᱝ, ᱟᱹᱵᱤᱱ ᱟᱸᱡᱚᱢ ᱵᱤᱱ, ᱟᱹᱵᱤᱱ ᱡᱩᱫᱤ ᱵᱷᱤᱰᱤᱭᱳ ᱰᱤᱞᱤᱴ ᱠᱟᱛᱮ ᱥᱚᱱᱛᱩᱥᱴᱚ ᱟᱨ ᱠᱩᱥᱤ ᱵᱤᱱ ᱵᱩᱡᱷᱟᱹᱣᱮᱫᱼᱟ, ᱚᱱᱟ ᱦᱚᱸ ᱴᱷᱤᱠ ᱜᱮᱭᱟ, ᱟᱹᱰᱤ ᱱᱟᱯᱟᱭ ᱜᱮ᱾ ᱟᱹᱵᱤᱱᱟᱜ ᱩᱯᱨᱩᱢ ᱟᱹᱵᱤᱱ ᱴᱷᱮᱱ ᱥᱮ ᱫᱮᱠᱷᱟᱣ ᱟᱵᱤᱱᱟᱭ᱾ ᱡᱩᱫᱤ ᱟᱪᱟᱨ ᱵᱤᱪᱟᱹᱨ ᱨᱮ ᱱᱟᱯᱟᱭ ᱛᱮ ᱦᱩᱭᱩᱜᱼᱟ, ᱮᱠ ᱛᱚ ᱥᱟᱠᱟᱢ ᱚᱲᱮᱡ ᱦᱩᱭᱩᱜᱼᱟ, ᱮᱠ ᱛᱚ ᱩᱱᱤ ᱵᱟᱹᱦᱩ ᱯᱮ ᱫᱚᱦᱚ ᱨᱩᱣᱟᱹᱲᱮᱭᱟ, ᱚᱱᱟ ᱜᱮᱛᱚ ᱪᱮᱫ ᱦᱚᱸ ᱵᱟᱝ ᱠᱟᱱᱟ᱾ ᱟᱫᱚ ᱚᱱᱟ ᱵᱷᱤᱰᱤᱭᱳ ᱰᱤᱞᱤᱴ ᱟᱨ ᱪᱮᱱᱮᱞ ᱩᱲᱟᱹᱣ ᱞᱮᱠᱟᱱ ᱠᱟᱛᱷᱟ ᱫᱚ ᱟᱞᱚᱵᱤᱱ ᱢᱮᱱᱟ᱾ ᱪᱮᱱᱮᱞ ᱩᱲᱟᱹᱣ ᱠᱟᱛᱮ ᱫᱤᱥᱚᱢ ᱫᱚ ᱦᱟᱸᱜ ᱵᱟᱹᱵᱤᱱ ᱩᱲᱟᱹᱣ ᱜᱚᱫᱟ, ᱦᱮᱸ ᱥᱮ? ᱟᱫᱚ ᱫᱤᱥᱚᱢ ᱨᱮ ᱢᱮᱱᱟᱜ ᱟᱠᱟᱫ ᱠᱚᱜᱮᱭᱟ᱾ ᱟᱸᱡᱚᱢ ᱵᱤᱱ, ᱚᱱᱟ ᱵᱤᱪᱟᱹᱨ ᱠᱟᱛᱷᱟ ᱫᱚ ᱟᱞᱚᱵᱤᱱ ᱞᱟᱹᱭᱟ, ᱚᱱᱟ ᱵᱤᱪᱟᱹᱨ ᱥᱚᱢᱚᱭ ᱵᱤᱪᱟᱹᱨ ᱡᱟᱭᱜᱟ ᱨᱮ ᱥᱮᱴᱮᱨᱚᱜ ᱵᱤᱱ, ᱟᱹᱞᱤᱧ ᱵᱷᱤᱰᱤᱭᱳ ᱠᱟᱛᱷᱟ ᱞᱤᱧ ᱢᱮᱱ ᱟᱠᱟᱫ, ᱵᱷᱤᱰᱤᱭᱳ ᱠᱟᱛᱷᱟ ᱨᱮᱜᱮ ᱵᱚᱱ ᱜᱟᱯᱟᱞ ᱢᱟᱨᱟᱜᱼᱟ, ᱴᱷᱤᱠ ᱜᱮᱭᱟ? ᱟᱫᱚ ᱵᱷᱤᱰᱤᱭᱳ ᱠᱟᱛᱷᱟ ᱱᱤᱱᱟᱹᱜ ᱜᱮᱞᱤᱧ ᱢᱮᱱᱟ, ᱟᱹᱞᱤᱧ ᱫᱚ ᱤᱱᱟᱹ ᱠᱟᱛᱷᱟ ᱜᱮ ᱮᱦᱚᱵ ᱠᱷᱚᱱ ᱞᱤᱧ ᱢᱮᱛᱟᱫ ᱵᱤᱱᱟ, ᱱᱤᱭᱟᱹ ᱜᱮᱞᱤᱧ ᱢᱮᱱᱟ᱾ ᱟᱨ ᱚᱱᱟ ᱡᱩᱫᱤ ᱵᱷᱩᱞ ᱟᱨ ᱵᱟᱹᱲᱤᱡ ᱢᱮᱱᱟᱜ ᱟᱠᱟᱫ ᱠᱷᱟᱱ ᱚᱱᱟ ᱱᱟᱦᱟᱜ ᱵᱷᱤᱰᱤᱭᱳ ᱵᱤᱱ ᱰᱤᱞᱤᱴᱟ, ᱵᱟᱠᱷᱟᱱ ᱚᱱᱟ ᱨᱮᱭᱟᱜ ᱯᱨᱚᱢᱟᱬ ᱵᱤᱱ ᱫᱮᱠᱷᱟᱣᱟ, ᱟᱨ ᱵᱟᱠᱷᱟᱱ ᱟᱹᱵᱤᱱᱟᱜ ᱪᱮᱱᱮᱞ ᱱᱟᱦᱟᱜ ᱛᱟᱹᱵᱤᱱ ᱚᱴᱟᱝᱚᱜᱼᱟ᱾ ᱱᱚᱣᱟ ᱟᱹᱵᱤᱱ ᱨᱮᱠᱚᱨᱰᱤᱝ ᱟᱲᱟᱜ ᱵᱤᱱ᱾ ᱴᱷᱤᱠ ᱜᱮᱭᱟ᱾ ᱴᱷᱤᱠ ᱜᱮᱭᱟ, ᱢᱟ ᱡᱚᱦᱟᱨ ᱜᱮ᱾ ᱦᱳᱭᱛᱳ ᱚᱠᱟ ᱵᱤᱱ ᱨᱮᱵᱮᱱᱟ, ᱪᱮᱱᱮᱞ ᱵᱤᱱ ᱰᱤᱞᱤᱴ ᱦᱚᱪᱚᱭᱟ ᱥᱮ ᱵᱤᱱ, ᱟᱹᱵᱤᱱ ᱵᱤᱱ ᱯᱨᱚᱢᱟᱬ ᱵᱤᱱ ᱫᱮᱠᱷᱟᱣᱟ? ᱟᱞᱮ ᱢᱟ ᱵᱮᱥ ᱵᱮᱥ ᱛᱮᱞᱮ ᱢᱮᱛᱟ ᱵᱤᱱ ᱠᱟᱱᱟ᱾ ᱟᱫᱚ ᱟᱹᱵᱤᱱ ᱧᱮᱞ ᱵᱤᱱ, ᱟᱹᱞᱤᱧ ᱡᱩᱫᱤ ᱚᱱᱟ ᱞᱤᱧ ᱢᱮᱱ, ᱮᱦᱚᱵ ᱠᱷᱚᱱ ᱜᱮᱞᱤᱧ ᱢᱮᱱ ᱠᱮᱭᱟ, ᱡᱩᱫᱤ ᱞᱤᱧ ᱵᱟᱹᱲᱤᱡ ᱟᱠᱟᱫᱼᱟ ᱟᱹᱵᱤᱱᱟᱜ ᱧᱩᱛᱩᱢ ᱨᱮ ᱵᱷᱤᱰᱤᱭᱳ ᱵᱮᱱᱟᱣ ᱠᱟᱛᱮ, ᱡᱟᱦᱟᱸ ᱫᱚ ᱥᱮᱸᱜᱮᱞ ᱚᱵᱷᱤᱭᱟᱱ ᱡᱚᱱᱚ ᱥᱚᱝᱜᱚᱴᱷᱚᱱ ᱨᱮᱱᱟᱜ ᱡᱟᱦᱟᱸ ᱠᱟᱛᱷᱟ ᱵᱤᱱ ᱞᱟᱹᱭ ᱠᱮᱫ, ᱚᱱᱟ ᱤᱫᱤ ᱠᱟᱛᱮ ᱡᱩᱫᱤ ᱨᱚᱲ ᱠᱟᱛᱮ ᱞᱤᱧ ᱵᱟᱹᱲᱤᱡ ᱟᱠᱟᱫᱼᱟ, ᱮᱱᱠᱷᱟᱱ ᱟᱹᱞᱤᱧ ᱚᱱᱮ ᱡᱮ ᱥᱟᱺᱜᱤᱧ ᱠᱷᱚᱱ ᱞᱤᱧ ᱜᱤᱰᱤ ᱜᱚᱫᱚᱜ ᱠᱟᱱᱟ, ᱟᱹᱵᱤᱱᱟᱜ ᱥᱮᱸᱜᱮᱞ ᱚᱵᱷᱤᱭᱟᱱ ᱥᱚᱝᱜᱚᱴᱷᱚᱱ ᱨᱮᱱᱟᱜ ᱩᱢᱩᱞ ᱨᱮ, ᱟᱹᱵᱤᱱᱟᱜ ᱡᱟᱸᱜᱟ ᱡᱟᱯᱟᱜ ᱨᱮ ᱜᱤᱰᱤ ᱜᱚᱫ ᱨᱮᱱᱟᱜ ᱠᱟᱛᱷᱟ ᱢᱟᱞᱤᱧ ᱢᱮᱱ ᱠᱮᱫ ᱫᱚ, ᱟᱨ ᱪᱮᱫ ᱚᱱᱟ ᱠᱩᱥᱤ ᱵᱟᱹᱵᱤᱱ ᱵᱩᱡᱷᱟᱹᱣᱮᱫᱼᱟ? ᱥᱚᱝᱜᱚᱴᱷᱚᱱ ᱫᱚ ᱪᱮᱫᱟᱜ ᱵᱤᱱ ᱧᱩᱛᱩᱢᱮᱫ ᱠᱚᱣᱟ? ᱚᱠᱟ ᱠᱷᱚᱱ ᱠᱚ ᱦᱤᱡᱩᱜᱼᱟ ᱥᱚᱝᱜᱚᱴᱷᱚᱱ? ᱟᱫᱚ ᱚᱱᱟᱜᱮ ᱟᱹᱞᱤᱧ ᱞᱤᱧ ᱜᱤᱰᱤ ᱜᱚᱫᱚᱜᱼᱟ ᱦᱤᱡᱩᱜ ᱠᱟᱱ ᱵᱷᱤᱰᱤᱭᱳ ᱨᱮ᱾ ᱦᱳᱭᱛᱳ ᱥᱚᱝᱜᱚᱴᱷᱚᱱ ᱠᱟᱛᱷᱟ ᱫᱚ ᱚᱠᱟ ᱠᱷᱚᱱ ᱦᱮᱡ ᱮᱱᱟ? ᱟᱹᱵᱤᱱ ᱥᱚᱝᱜᱚᱴᱷᱚᱱ ᱠᱟᱛᱷᱟ ᱵᱤᱱ ᱨᱟᱠᱟᱵᱮᱫ ᱫᱚ᱾ ᱟᱹᱞᱤᱧ ᱞᱤᱧ ᱢᱮᱱ ᱟᱠᱟᱫ ᱥᱚᱝᱜᱚᱴᱷᱚᱱ ᱠᱟᱛᱷᱟ? ᱚᱱᱟ ᱠᱟᱛᱷᱟ ᱜᱮᱵᱤᱱ ᱢᱮᱱ ᱠᱮᱫ, ᱟᱹᱫᱤᱵᱟᱹᱥᱤ ᱥᱮᱸᱜᱮᱞ ᱚᱵᱷᱤᱭᱟᱱ ᱥᱚᱝᱜᱚᱴᱷᱚᱱ ᱨᱮᱱᱟᱜ ᱠᱟᱛᱷᱟ ᱢᱟ ᱟᱹᱵᱤᱱ ᱦᱚᱸᱵᱤᱱ ᱨᱚᱲ ᱨᱟᱠᱟᱵ ᱠᱮᱭᱟ, ᱚᱱᱟ ᱢᱮᱱ ᱛᱮᱜᱮ ᱱᱟᱦᱟᱜ ᱞᱤᱧ ᱢᱮᱱ ᱜᱚᱫ ᱠᱮᱭᱟ᱾ ᱦᱮᱸ, ᱚᱸᱰᱮ ᱠᱚ ᱯᱨᱚᱪᱟᱨ ᱠᱮᱜᱼᱟ ᱥᱚᱝᱜᱚᱴᱷᱚᱱ ᱪᱟᱞᱟᱣ ᱠᱟᱛᱮ᱾ ᱢᱟᱹᱡᱷᱤ ᱢᱚᱦᱚᱞᱮ ᱯᱨᱚᱪᱟᱨ ᱠᱮᱜᱼᱟ, ᱥᱮ ᱟᱥᱮᱠᱟᱭ ᱯᱨᱚᱪᱟᱨ ᱠᱮᱜᱼᱟ, ᱥᱮ ᱩᱱᱠᱩ ᱪᱤᱞᱤ ᱢᱟᱹᱡᱷᱤ ᱯᱟᱨᱜᱟᱱᱟ ᱢᱚᱦᱚᱞ ᱠᱚ ᱥᱮ ᱥᱮᱸᱜᱮᱞ ᱚᱵᱷᱤᱭᱟᱱ ᱪᱟᱞᱟᱣ ᱠᱟᱛᱮ ᱯᱨᱚᱪᱟᱨ ᱠᱮᱜᱼᱟ, ᱵᱮᱱᱟᱨ ᱯᱷᱮᱱᱟᱨ ᱠᱚ ᱤᱫᱤ ᱠᱟᱛᱮ ᱠᱚ ᱪᱟᱞᱟᱣ ᱞᱮᱱᱟ ᱠᱤ? ᱟᱪᱪᱷᱟ, ᱴᱷᱤᱠ ᱜᱮᱭᱟ, ᱚᱱᱟ ᱫᱚ ᱵᱟᱠᱚ ᱤᱫᱤ ᱟᱠᱟᱫ, ᱯᱨᱚᱢᱟᱬ ᱢᱟ ᱟᱹᱵᱤᱱ ᱵᱤᱱ ᱩᱫᱩᱜ ᱟᱹᱞᱤᱧ ᱠᱟᱱᱟ, ᱵᱟᱠᱚ ᱪᱟᱞᱟᱣ ᱟᱠᱟᱱᱟ ᱢᱮᱱᱛᱮ, ᱟᱨ ᱪᱮᱫ ᱞᱤᱧ ᱢᱮᱱᱟ ᱚᱸᱰᱮ? ᱟᱪᱪᱷᱟ, ᱴᱷᱤᱠ ᱜᱮᱭᱟ, ᱢᱟ ᱧᱮᱞ ᱟᱵᱚ ᱪᱮᱫ ᱟᱹᱞᱤᱧ ᱡᱩᱫᱤ ᱱᱟᱦᱟᱜ ᱵᱷᱤᱰᱤᱭᱳ ᱱᱟᱦᱟᱜ ᱢᱮᱱᱟᱜ ᱜᱮᱭᱟ, ᱛᱟᱦᱮᱱ ᱠᱟᱱ ᱜᱮᱭᱟ, ᱠᱚᱞ ᱨᱮᱠᱚᱨᱰ ᱡᱩᱫᱤ ᱟᱲᱟᱜᱚᱜ ᱠᱟᱱ ᱜᱮᱭᱟ, ᱮᱱᱠᱷᱟᱱ ᱢᱟ ᱱᱟᱦᱟᱜ ᱪᱮᱱᱮᱞ ᱩᱲᱟᱹᱣ ᱨᱮᱱᱟᱜ ᱡᱟᱦᱟᱸ ᱠᱟᱛᱷᱟ ᱵᱤᱱ ᱞᱟᱹᱭᱮᱜᱼᱟ, ᱟᱫᱚ ᱢᱟ ᱪᱮᱱᱮᱞ ᱵᱤᱱ ᱩᱲᱟᱹᱣ ᱪᱮ ᱢᱟᱫᱚ ᱢᱟᱹᱭ ᱯᱮ ᱵᱟᱹᱜᱤᱭᱮ, ᱪᱮ ᱥᱟᱠᱟᱢ ᱚᱲᱮᱡ ᱜᱮ ᱦᱩᱭᱩᱜ, ᱪᱮ ᱯᱮ ᱟᱛᱟᱝ ᱫᱟᱨᱟᱢᱮ, ᱚᱱᱟ ᱫᱚ ᱦᱟᱸᱜ ᱟᱯᱮ ᱯᱮ ᱵᱟᱲᱟᱭᱟ᱾ ᱡᱚᱦᱟᱨ ᱜᱮ ᱢᱟ᱾ ᱪᱮᱫ ᱠᱚ ᱰᱟᱸᱰᱚᱢ ᱞᱟᱜ ᱯᱮᱭᱟ, ᱪᱮᱫ ᱞᱮᱠᱟᱱ ᱫᱷᱟᱨᱟ ᱚᱱᱠᱟ ᱠᱚ ᱞᱟᱹᱭ ᱫᱷᱟᱨᱟᱭᱮᱫ ᱛᱟᱦᱮᱸᱫ, ᱚᱱᱟ ᱫᱚ ᱚᱠᱟ ᱞᱮᱠᱟᱱ, ᱛᱤᱱᱟᱹᱜ ᱥᱟᱹᱨᱤ ᱠᱟᱛᱷᱟ ᱠᱟᱱᱟ? ᱰᱟᱸᱰᱚᱢ? ᱦᱳᱭ, ᱩᱱᱤ ᱚᱠᱚᱭ ᱵᱟᱵᱟ ᱦᱚᱲᱟᱜ ᱡᱟᱦᱟᱸ ᱠᱟᱛᱷᱟ ᱠᱚ ᱞᱟᱹᱭᱮᱫ ᱛᱟᱦᱮᱸᱫ, ᱚᱠᱟᱨᱮ ᱪᱮᱫ ᱞᱮᱠᱟ 7000 ᱪᱮ ᱛᱤᱱᱟᱹᱜ ᱱᱟᱦᱟᱜ ᱰᱟᱸᱰᱚᱢ ᱠᱚ ᱢᱮᱱᱮᱫ ᱫᱚ, ᱚᱱᱟ ᱫᱚ ᱪᱮᱫ ᱵᱤᱥᱚᱭ ᱛᱮ ᱛᱟᱦᱮᱸ ᱠᱟᱱᱟ? ᱰᱟᱸᱰᱚᱢ ᱠᱟᱛᱷᱟ ᱫᱚ ᱟᱹᱞᱤᱧ ᱫᱚ ᱵᱟᱹᱞᱤᱧ ᱞᱟᱹᱭ ᱫᱟᱲᱮᱭᱟᱜᱼᱟ᱾ ᱚᱱᱟ ᱫᱚ ᱟᱹᱛᱩ ᱨᱮᱱᱟᱜ ᱢᱟᱢᱞᱟ ᱠᱟᱱᱟ᱾ ᱟᱹᱛᱩ ᱨᱮᱫᱚ ᱚᱱᱠᱟ ᱰᱟᱸᱰᱚᱢ ᱰᱟᱯᱟᱰᱚᱢ ᱛᱟᱦᱮᱱ ᱜᱮᱭᱟ, ᱵᱷᱩᱞ ᱚᱵᱷᱩᱞ ᱡᱚᱛᱚ ᱦᱚᱲᱟᱜ ᱜᱮ ᱢᱮᱱᱟᱜ ᱜᱮᱭᱟ᱾ ᱟᱨ ᱚᱱᱟ ᱫᱚ ᱟᱞᱮᱭᱟᱜ ᱯᱟᱨᱥᱚᱱᱟᱞ ᱢᱮᱴᱟᱨ ᱠᱟᱱᱟ, ᱚᱱᱟ ᱫᱚ ᱟᱹᱞᱤᱧ ᱫᱚ ᱵᱟᱹᱞᱤᱧ ᱞᱟᱹᱭ ᱫᱟᱲᱮᱭᱟᱜᱼᱟ, ᱠᱤᱱᱛᱩ ᱚᱱᱟ ᱠᱟᱛᱷᱟ ᱵᱟᱹᱞᱤᱧ ᱵᱟᱲᱟᱭ ᱦᱚᱸ ᱩᱱᱟᱹᱜ ᱵᱟᱹᱞᱤᱧ ᱵᱟᱲᱟᱭ ᱟᱠᱟᱫᱼᱟ᱾